ᱯᱨᱚᱥᱮᱥᱚᱱ, ᱡᱤᱞ ᱡᱚᱢ ᱩᱯᱚᱞᱚᱠᱠᱷᱮ ᱱᱮᱣᱛᱟ ᱜᱤᱨᱟᱹ ᱠᱚ, ᱚᱱᱟ ᱠᱚᱜᱮ ᱱᱟᱦᱟᱜ ᱤᱧ ᱞᱟᱹᱭ ᱟᱯᱮᱭᱟ ᱛᱮᱦᱮᱧᱟᱜ ᱵᱷᱤᱰᱤᱭᱳ ᱨᱮᱫᱚ᱾ ᱚᱠᱟ ᱟᱹᱛᱩ ᱨᱮ ᱛᱤᱥ ᱢᱮᱱᱟᱜ ᱟᱠᱟᱫ, ᱚᱱᱟ ᱥᱟᱶᱛᱮ ᱱᱚᱣᱟ ᱱᱮᱣᱛᱟ ᱜᱤᱨᱟᱹ ᱵᱷᱤᱰᱤᱭᱳ ᱫᱚ ᱛᱟᱵᱚᱱ ᱦᱟᱸᱜ ᱴᱳᱴᱟᱞ 30 ᱯᱞᱟᱥ ᱟᱹᱛᱩ ᱨᱮᱱᱟᱜ ᱟᱹᱜᱩ ᱟᱛᱮ ᱱᱟᱦᱟᱜ ᱞᱤᱧ ᱦᱮᱡ ᱥᱮᱴᱮᱨ ᱩᱛᱟᱹᱨ ᱟᱠᱟᱱᱟ ᱛᱟᱵᱚᱱ᱾ ᱟᱯᱮ ᱮᱛᱚᱦᱚᱵ ᱨᱮ ᱥᱟᱱᱟᱢ ᱠᱚᱜᱮ ᱟᱹᱞᱤᱧ ᱯᱟᱦᱴᱟ ᱥᱮᱫ ᱠᱷᱚᱱ ᱥᱟᱹᱜᱩᱱ ᱡᱚᱦᱟᱨ, ᱥᱟᱶᱛᱮ ᱥᱟᱹᱜᱩᱱ ᱫᱟᱨᱟᱢᱮᱫ ᱯᱮᱭᱟᱹᱧ ᱟᱵᱚᱣᱟᱜ ᱱᱚᱣᱟ ᱪᱮᱱᱮᱞ ᱨᱮ᱾ ᱟᱨ ᱛᱮᱦᱮᱧ ᱫᱚ ᱟᱯᱮ ᱠᱚ ᱞᱟᱹᱜᱤᱫ ᱟᱨ ᱢᱤᱫᱴᱟᱝ ᱱᱮᱣᱛᱟ ᱜᱤᱨᱟᱹ ᱵᱷᱤᱰᱤᱭᱳ ᱟᱹᱜᱩ ᱟᱛᱮ ᱞᱤᱧ ᱦᱮᱡ ᱥᱮᱴᱮᱨ ᱩᱛᱟᱹᱨ ᱟᱠᱟᱱᱟ ᱛᱟᱵᱚᱱ᱾ ᱢᱟᱲᱟᱝ ᱫᱷᱟᱣ ᱡᱟᱦᱟᱸ ᱞᱮᱠᱟ ᱱᱮᱣᱛᱟ ᱜᱤᱨᱟᱹ ᱵᱷᱤᱰᱤᱭᱳ ᱟᱯᱮ ᱠᱚ ᱞᱟᱹᱜᱤᱫ ᱟᱹᱜᱩ ᱟᱛᱮ ᱱᱟᱦᱟᱜ ᱞᱤᱧ ᱦᱮᱡ ᱥᱮᱴᱮᱨ ᱞᱮᱱᱟ ᱛᱟᱵᱚᱱ, ᱡᱟᱦᱟᱸ ᱪᱮ ᱢᱟᱜ ᱢᱚᱬᱮ ᱢᱟᱨᱟᱝ ᱫᱚᱥᱚᱱ ᱟᱨ ᱵᱟᱝ ᱱᱟᱦᱟᱜ ᱛᱟᱵᱚᱱ ᱢᱮᱨᱚᱢ ᱫᱚᱥᱚᱱ᱾ ᱛᱚ ᱱᱤᱭᱟᱹ ᱫᱷᱟᱣ ᱦᱚᱸ ᱚᱱᱠᱟ ᱜᱮ ᱡᱟᱦᱟᱸ ᱛᱤᱱᱟᱹᱜ ᱜᱮ ᱟᱵᱚ ᱴᱷᱮᱱ ᱦᱮᱡ ᱥᱮᱴᱮᱨ ᱟᱠᱟᱱᱟ ᱱᱚᱣᱟ ᱫᱚᱥᱚᱱ, ᱡᱤᱞ ᱡᱚᱢ ᱩᱯᱚᱞᱚᱠᱠᱷᱮ ᱱᱮᱣᱛᱟ ᱜᱤᱨᱟᱹ ᱠᱚ, ᱚᱱᱟ ᱠᱚᱜᱮ ᱱᱟᱦᱟᱜ ᱤᱧ ᱞᱟᱹᱭ ᱟᱯᱮᱭᱟ ᱛᱮᱦᱮᱧᱟᱜ ᱵᱷᱤᱰᱤᱭᱳ ᱨᱮᱫᱚ᱾ ᱚᱠᱟ ᱟᱹᱛᱩ ᱨᱮ ᱛᱤᱥ ᱢᱮᱱᱟᱜ ᱟᱠᱟᱫ, ᱚᱱᱟ ᱥᱟᱶᱛᱮ ᱛᱤᱱᱟᱹᱜ ᱜᱟᱱ ᱟᱹᱛᱩ ᱠᱚᱨᱮ ᱪᱚᱝ ᱱᱟᱱᱟ ᱦᱩᱱᱟᱹᱨ ᱯᱨᱳᱜᱨᱟᱢ ᱠᱚ ᱱᱟᱜ ᱠᱚ ᱫᱚᱦᱚ ᱠᱟᱜᱼᱟ, ᱡᱟᱦᱟᱸ ᱞᱮᱠᱟ ᱠᱷᱟᱴᱚ ᱜᱟᱭᱟᱱ, ᱞᱟᱜᱽᱲᱮ ᱮᱱᱮᱡ, ᱥᱯᱳᱨᱴᱥ ᱠᱚ ᱚᱱᱠᱟᱱᱟᱜ ᱠᱚ ᱦᱩᱭ ᱥᱟᱹᱛ ᱦᱚᱪᱚᱭᱮᱫᱼᱟ᱾ ᱛᱚ ᱴᱷᱤᱠ ᱜᱮᱭᱟ, ᱱᱚᱣᱟ ᱵᱷᱤᱰᱤᱭᱳ ᱚᱱᱠᱟ ᱜᱮ ᱧᱮᱞ ᱛᱟᱵᱚᱱ ᱯᱮ, ᱡᱟᱦᱟᱸ ᱞᱮᱠᱟ ᱦᱟᱱᱟ ᱵᱷᱤᱰᱤᱭᱳ ᱱᱟᱜ ᱯᱮ ᱧᱮᱞ ᱠᱮᱜᱼᱟ ᱛᱟᱵᱚᱱ ᱟᱨ ᱵᱟᱝ ᱫᱩᱞᱟᱹᱲ ᱯᱮ ᱮᱢ ᱠᱮᱜᱼᱟ, ᱡᱟᱦᱟᱸ ᱱᱮᱣᱛᱟ ᱜᱤᱨᱟᱹ ᱵᱷᱤᱰᱤᱭᱳ ᱢᱟᱲᱟᱝᱟᱜ᱾ ᱟᱨ ᱡᱟᱦᱟᱸᱭ ᱠᱚ ᱱᱟᱜ ᱵᱟᱯᱮ ᱧᱮᱞ ᱟᱠᱟᱫ ᱮᱱᱠᱷᱟᱱ ᱫᱚ ᱰᱮᱥᱠᱨᱤᱯᱥᱚᱱ ᱨᱮ ᱞᱤᱝᱠ ᱱᱟᱜ ᱞᱤᱧ ᱮᱢ ᱠᱟᱜᱼᱟ ᱛᱟᱵᱚᱱ, ᱚᱸᱰᱮ ᱥᱮᱱ ᱠᱟᱛᱮ ᱚᱱᱟ ᱵᱷᱤᱰᱤᱭᱳ ᱱᱟᱜ ᱯᱮ ᱧᱮᱞ ᱫᱟᱲᱮᱭᱟᱜᱼᱟ ᱛᱟᱵᱚᱱ᱾ ᱛᱚ ᱴᱷᱤᱠ ᱜᱮᱭᱟ, ᱚᱱᱟ ᱵᱷᱤᱰᱤᱭᱳ ᱧᱮᱞ ᱢᱟᱲᱟᱝ ᱨᱮ ᱱᱚᱣᱟ ᱛᱮᱦᱮᱧᱟᱜ ᱱᱮᱣᱛᱟ ᱜᱤᱨᱟᱹ ᱵᱷᱤᱰᱤᱭᱳ ᱧᱮᱞ ᱛᱟᱵᱚᱱ ᱯᱮ᱾ ᱟᱨ ᱡᱟᱦᱟᱸᱭ ᱠᱚ ᱱᱟᱜ ᱯᱮ ᱱᱟᱣᱟ ᱜᱮ ᱠᱷᱟᱱ ᱫᱚ ᱟᱵᱚᱣᱟᱜ ᱪᱮᱱᱮᱞ ᱨᱮ, ᱮᱱᱠᱷᱟᱱ ᱪᱮᱱᱮᱞ ᱛᱟᱹᱞᱤᱧ ᱥᱟᱵᱥᱠᱨᱟᱭᱤᱵ ᱯᱮ, ᱱᱚᱣᱟ ᱜᱮ ᱟᱨᱚ ᱢᱟᱲᱟᱝ ᱥᱮᱫ ᱱᱟᱯᱟᱭ ᱱᱟᱯᱟᱭ ᱵᱷᱤᱰᱤᱭᱳ ᱦᱤᱡᱩᱜᱼᱟ᱾ ᱟᱨ ᱛᱮᱦᱮᱧᱟᱜ ᱱᱚᱣᱟ ᱱᱮᱣᱛᱟ ᱜᱤᱨᱟᱹ ᱵᱷᱤᱰᱤᱭᱳ ᱫᱚ ᱛᱟᱵᱚᱱ ᱦᱟᱸᱜ ᱴᱳᱴᱟᱞ 30 ᱯᱞᱟᱥ ᱟᱹᱛᱩ ᱨᱮᱱᱟᱜ ᱟᱹᱜᱩ ᱟᱛᱮ ᱱᱟᱜ ᱞᱤᱧ ᱦᱮᱡ ᱥᱮᱴᱮᱨ ᱩᱛᱟᱹᱨ ᱟᱠᱟᱱᱟ ᱛᱟᱵᱚᱱ ᱟᱯᱮ ᱠᱚ ᱞᱟᱹᱜᱤᱫ ᱛᱮ᱾ A few moments later. ᱱᱚᱣᱟ ᱵᱷᱤᱰᱤᱭᱳ ᱮᱛᱚᱦᱚᱵ ᱠᱷᱚᱱ ᱢᱩᱪᱟᱹᱫ ᱧᱮᱞ ᱛᱟᱵᱚᱱ ᱯᱮ, ᱪᱮᱫᱟᱜ ᱥᱮ ᱛᱮᱦᱮᱧᱟᱜ ᱱᱚᱣᱟ ᱱᱮᱣᱛᱟ ᱜᱤᱨᱟᱹ ᱵᱷᱤᱰᱤᱭᱳ ᱫᱚ ᱴᱳᱴᱟᱞ 30ᱴᱤ ᱯᱞᱟᱥ ᱟᱹᱛᱩ ᱨᱮᱱᱟᱜ ᱤᱧ ᱟᱹᱜᱩ ᱟᱠᱟᱫ ᱛᱟᱵᱚᱱ᱾ ᱛᱚ ᱴᱷᱤᱠ ᱜᱮᱭᱟ, ᱧᱮᱞ ᱛᱟᱵᱚᱱ ᱯᱮ ᱮᱛᱚᱦᱚᱵ ᱠᱷᱚᱱ ᱢᱩᱪᱟᱹᱫ ᱫᱷᱟᱹᱵᱤᱡ᱾ ᱯᱩᱭᱞᱩ ᱨᱮᱫᱚ ᱱᱟᱦᱟᱜ ᱵᱚᱱ ᱧᱮᱞ ᱠᱷᱟᱱ ᱢᱟᱜ ᱢᱚᱬᱮ ᱢᱟᱨᱟᱝ ᱫᱚᱥᱚᱱ 2024, ᱥᱟᱜᱮᱱ ᱥᱟᱠᱟᱢ ᱢᱟᱨᱥᱟᱞ ᱢᱟᱰᱣᱟ, ᱮᱴ ᱦᱩᱰᱤᱧ ᱜᱩᱲᱛᱟᱹ, ᱯᱳᱥᱴ ᱚᱯᱷᱤᱥ ᱯᱟᱥᱱᱟ, PS ᱡᱟᱢᱫᱟ, ᱰᱤᱥᱴ ᱢᱚᱭᱩᱨᱵᱷᱚᱸᱡᱽ, ᱳᱰᱤᱥᱟ᱾ ᱛᱟᱹᱨᱤᱠᱷ ᱵᱚᱱ ᱧᱮᱞ ᱠᱷᱟᱱ 13 ᱰᱤᱥᱮᱢᱵᱚᱨ 2024, ᱯᱷᱨᱟᱭᱰᱮ, ᱥᱩᱠᱨᱚᱵᱟᱨ ᱦᱤᱞᱳᱜ ᱯᱟᱲᱟᱜ ᱠᱟᱱᱟ ᱛᱟᱵᱚᱱ᱾ ᱱᱟᱭᱤᱴ ᱯᱨᱳᱜᱨᱟᱢ ᱢᱮᱱᱟᱜ ᱟᱠᱟᱫᱼᱟ ᱢᱮᱞᱳᱰᱤ ᱫᱷᱟᱢᱟᱠᱟ, ᱴᱟᱭᱤᱢ 8ᱴᱟ PM ᱠᱷᱚᱱ᱾ ᱟᱨ ᱥᱤᱝᱜᱟᱨ ᱠᱷᱚᱱᱟᱜ ᱠᱚ ᱦᱤᱡᱩᱜ ᱠᱟᱱᱟ ᱡᱟᱦᱟᱸ ᱞᱮᱠᱟ ᱵᱟᱹᱨᱭᱟᱹᱲ ᱦᱮᱢᱵᱨᱚᱢ, ᱠᱤᱥᱟᱱ ᱦᱟᱸᱥᱫᱟ, ᱰᱤ ᱥᱟᱨ, ᱥᱤᱛᱟ ᱴᱩᱰᱩ, ᱢᱤᱱᱟᱛᱤ ᱢᱩᱨᱢᱩ᱾ ᱟᱨ ᱛᱟᱵᱚᱱ ᱧᱤᱫᱟᱹ ᱞᱟᱜᱽᱲᱮ ᱮᱱᱮᱡ ᱦᱮᱯᱨᱟᱣ ᱢᱮᱱᱟᱜ ᱟᱠᱟᱫᱼᱟ, ᱴᱟᱭᱤᱢ 12ᱴᱟ ᱠᱷᱚᱱ, 12ᱴᱟ AM ᱠᱷᱚᱱ᱾ ᱢᱟᱹᱫᱟᱹᱲᱤᱭᱟᱹ ᱠᱚ ᱦᱤᱡᱩᱜ ᱠᱟᱱᱟ ᱞᱳᱦᱟᱵᱟᱲᱤᱭᱟ, ᱢᱩᱰᱟᱹᱠᱟᱴᱷᱤ, ᱵᱷᱟᱫᱩᱥᱟᱭ ᱫᱤᱜᱷᱤ᱾ ᱱᱩᱠᱩ ᱯᱩᱱᱭᱟᱹ ᱢᱟᱹᱫᱟᱹᱲᱤᱭᱟᱹ ᱱᱟᱜ ᱠᱚ ᱦᱮᱡ ᱥᱮᱴᱮᱨᱚᱜ ᱠᱟᱱᱟ ᱛᱟᱵᱚᱱ ᱱᱚᱣᱟ ᱮᱱᱮᱡ ᱵᱟᱠᱷᱨᱟ ᱛᱮ, ᱢᱟᱱᱮ ᱮᱱᱮᱡ ᱨᱩ ᱵᱟᱠᱷᱨᱟ ᱛᱮ᱾ ᱟᱨ ᱯᱨᱟᱭᱤᱡᱽ ᱦᱚᱸ ᱟᱹᱰᱤ ᱱᱟᱯᱟᱭ ᱠᱚ ᱫᱚᱦᱚ ᱠᱟᱜᱼᱟ, ᱡᱟᱦᱟᱸ ᱞᱮᱠᱟ ᱥᱮᱨᱮᱧ ᱛᱟᱞᱟ ᱥᱤᱨᱯᱟᱹ ᱯᱷᱟᱥᱴ ᱥᱮᱠᱮᱱᱰ ᱢᱮᱱᱟᱜᱼᱟ, ᱜᱷᱟᱜᱽᱨᱟ ᱯᱞᱟᱥ ᱡᱷᱟᱹᱞ ᱥᱟᱹᱲᱤ᱾ ᱮᱱᱮᱡ ᱟᱹᱭᱩᱨ ᱦᱚᱸ ᱚᱱᱠᱟ ᱜᱮ ᱢᱮᱱᱟᱜᱼᱟ, ᱟᱹᱰᱤ ᱱᱟᱯᱟᱭ ᱜᱮ, ᱯᱷᱟᱥᱴ ᱥᱮᱠᱮᱱᱰ ᱜᱷᱟᱜᱽᱨᱟ ᱯᱞᱟᱥ ᱡᱷᱟᱹᱞ ᱥᱟᱹᱲᱤ᱾ ᱚᱱᱠᱟ ᱜᱮ ᱪᱚᱨᱚᱠ ᱞᱩᱠ ᱥᱤᱨᱯᱟᱹ ᱢᱮᱱᱟᱜ ᱟᱠᱟᱫᱼᱟ᱾ 1 ᱴᱩ 20, ᱢᱟᱱᱮ 1 ᱠᱷᱚᱱ 20 ᱫᱷᱟᱹᱵᱤᱡ ᱛᱟᱵᱚᱱ ᱜᱷᱟᱜᱽᱨᱟ ᱢᱮᱱᱟᱜᱼᱟ᱾ ᱱᱚᱜᱼᱚ ᱱᱚᱝᱠᱟ ᱟᱹᱰᱤ ᱱᱟᱯᱟᱭ ᱠᱚ ᱦᱩᱭ ᱥᱟᱹᱛ ᱦᱚᱪᱚᱭᱮᱫᱼᱟ᱾ ᱟᱨ ᱱᱩᱠᱩ ᱦᱩᱰᱤᱧ ᱜᱩᱲᱛᱟᱹ ᱨᱮᱱ ᱠᱚᱢᱤᱴᱤ ᱠᱚᱲᱟ ᱠᱚ ᱱᱚᱜᱼᱚ ᱱᱚᱝᱠᱟ ᱱᱚᱣᱟ ᱢᱟᱜ ᱢᱚᱬᱮ ᱢᱟᱨᱟᱝ ᱫᱚᱥᱚᱱ ᱩᱯᱚᱞᱚᱠᱠᱷᱮ ᱱᱟᱱᱟ ᱦᱩᱱᱟᱹᱨ ᱯᱨᱳᱜᱨᱟᱢ ᱠᱚ ᱫᱚᱦᱚ ᱠᱟᱜᱼᱟ, ᱡᱟᱦᱟᱸ ᱞᱮᱠᱟ ᱢᱮᱞᱳᱰᱤ ᱠᱚ, ᱚᱱᱟ ᱥᱟᱶᱛᱮ ᱱᱚᱣᱟ ᱮᱱᱮᱡ ᱥᱮᱨᱮᱧ ᱦᱚᱸᱠᱚ ᱫᱚᱦᱚ ᱠᱟᱜᱼᱟ ᱛᱟᱵᱚᱱ᱾ ᱟᱵᱚ ᱥᱟᱶᱛᱟ ᱨᱮᱱᱟᱜ ᱡᱟᱦᱟᱸ ᱦᱚᱨᱚᱜ ᱵᱟᱸᱫᱮ ᱠᱟᱛᱮ ᱮᱱᱮᱡ ᱥᱮᱨᱮᱧ ᱢᱮᱱᱟᱜ ᱟᱠᱟᱫᱼᱟ, ᱞᱟᱜᱽᱲᱮ ᱮᱱᱮᱡ ᱵᱚ ᱢᱮᱛᱟᱜᱟᱜ ᱠᱟᱱᱟ, ᱛᱚ ᱚᱱᱟ ᱮᱱᱮᱡ ᱥᱮᱨᱮᱧ ᱦᱚᱸ ᱦᱩᱭ ᱥᱟᱹᱛᱚᱜᱼᱟ᱾ ᱛᱚ ᱴᱷᱤᱠ ᱜᱮᱭᱟ, ᱡᱟᱦᱟᱸ ᱛᱤᱱᱟᱹᱜ ᱜᱮ ᱢᱮᱱᱟᱜ ᱵᱚᱱᱟ ᱫᱤᱥᱚᱢ ᱯᱮᱲᱟ ᱠᱚ, ᱥᱩᱨ ᱥᱩᱯᱩᱨ ᱠᱚᱨᱮᱱ ᱥᱟᱱᱟᱢ ᱠᱚᱜᱮ ᱥᱮᱴᱮᱨᱚᱜ ᱢᱟ, ᱧᱮᱞ ᱢᱟ ᱪᱮᱫ ᱞᱮᱠᱟ ᱟᱹᱛᱩ ᱴᱚᱞᱟ ᱠᱚ ᱥᱟᱡᱟᱣ, ᱚᱱᱟ ᱥᱟᱶᱛᱮ ᱪᱮᱫ ᱞᱮᱠᱟ ᱮᱱᱮᱡ ᱥᱮᱨᱮᱧ ᱠᱚ ᱦᱩᱭᱩᱜ ᱠᱟᱱᱟ ᱟᱨ ᱪᱮᱫ ᱞᱮᱠᱟ ᱨᱟᱹᱥᱠᱟᱹ ᱨᱟᱹᱥᱠᱟᱹ ᱵᱩᱡᱷᱟᱹᱜ ᱠᱟᱱᱟ᱾ ᱚᱱᱟ ᱯᱚᱨᱮᱧ ᱞᱟᱹᱭ ᱟᱯᱮ ᱠᱟᱱᱟ ᱛᱟᱵᱚᱱ ᱫᱚᱥᱚᱱ ᱡᱤᱞ ᱡᱚᱢ 2024 ᱥᱟᱱ ᱜᱚᱵᱨᱟ, ᱯᱚᱪᱟ ᱜᱚᱵᱨᱟ ᱦᱚᱸ ᱱᱟᱜ ᱠᱚ ᱢᱮᱛᱟᱜᱟᱜ ᱠᱟᱱᱟ᱾ ᱢᱟᱜ ᱢᱚᱬᱮ ᱢᱮᱨᱚᱢ ᱫᱚᱥᱚᱱ, 8 ᱥᱟᱱ ᱜᱚᱵᱨᱟ, ᱯᱳᱥᱴ ᱚᱯᱷᱤᱥ ᱪᱟᱸᱜᱩᱣᱟ, GP ᱯᱟᱺᱰᱩᱯᱟᱱᱤ, PS Chiring, Mayurbhanj, Odisha. ᱢᱟᱱᱮ ᱟᱵᱚ ᱱᱚᱣᱟ ᱵᱷᱚᱸᱡᱽ ᱫᱤᱥᱚᱢ ᱪᱤᱨᱤᱝ ᱵᱞᱚᱠ ᱜᱮ ᱯᱟᱲᱟᱜ ᱠᱟᱱᱟ ᱱᱚᱣᱟ ᱥᱟᱱ ᱜᱚᱵᱨᱟ, ᱟᱨ ᱵᱟᱝ ᱱᱟᱦᱟᱜ ᱯᱚᱪᱟ ᱜᱚᱵᱨᱟ ᱦᱚᱸ ᱠᱚ ᱢᱮᱛᱟᱜᱟᱜ ᱠᱟᱱᱟ᱾ ᱛᱟᱹᱨᱤᱠᱷ ᱵᱚᱱ ᱧᱮᱞ ᱠᱷᱟᱱ ᱫᱚ 13/12/2024, ᱢᱟᱱᱮ 13 ᱰᱤᱥᱮᱢᱵᱚᱨ 2024, ᱥᱩᱠᱨᱚᱵᱟᱨ ᱦᱤᱞᱳᱜ ᱯᱟᱲᱟᱜ ᱠᱟᱱᱟ᱾ ᱛᱚ ᱱᱚᱜᱼᱚ ᱱᱚᱝᱠᱟ ᱱᱚᱣᱟ ᱯᱚᱪᱟ ᱜᱚᱵᱨᱟ ᱟᱨ ᱵᱟᱝ ᱱᱟᱜ ᱦᱩᱰᱤᱧ ᱜᱚᱵᱨᱟ ᱨᱮᱦᱚᱸ ᱠᱚ ᱢᱟᱜ ᱢᱚᱬᱮ ᱢᱮᱨᱚᱢ ᱫᱚᱥᱚᱱᱚᱜ ᱠᱟᱱᱟ᱾ ᱟᱹᱰᱤ ᱱᱟᱯᱟᱭ ᱜᱮ ᱱᱚᱜᱼᱚᱭ ᱱᱚᱝᱠᱟ 5 ᱥᱮᱨᱢᱟ ᱨᱮ ᱢᱤᱫ ᱫᱷᱟᱣ ᱦᱩᱭ ᱥᱟᱹᱛᱚᱜᱼᱟ, ᱚᱱᱟ ᱢᱟ ᱱᱟᱜ ᱯᱮ ᱵᱟᱲᱟᱭ ᱟᱠᱟᱫ ᱜᱮᱭᱟ᱾ ᱟᱨ ᱚᱱᱠᱟ ᱢᱟ ᱯᱷᱩᱞ ᱰᱤᱴᱮᱞᱥ ᱢᱟ ᱱᱟᱜ ᱵᱟᱠᱚ ᱢᱮᱱᱥᱚᱱ ᱟᱠᱟᱫᱼᱟ ᱡᱮ ᱧᱤᱫᱟᱹ ᱟᱸᱜᱟ ᱵᱟᱠᱷᱨᱟ ᱪᱮᱫ ᱪᱮᱫ ᱠᱚ ᱱᱟᱜ ᱠᱚ ᱦᱩᱭ ᱦᱚᱪᱚᱭᱟ ᱮᱱᱮᱡ ᱥᱮᱨᱮᱧ ᱠᱚ, ᱚᱱᱟ ᱢᱟ ᱱᱟᱜ ᱱᱚᱰᱮ ᱵᱟᱠᱚ ᱢᱮᱱᱥᱚᱱ ᱟᱠᱟᱫᱼᱟ, ᱟᱯᱮ ᱦᱚᱸᱯᱮ ᱧᱮᱞ ᱫᱟᱲᱮᱭᱟᱜ ᱠᱟᱱ ᱜᱮᱭᱟ᱾ ᱟᱨ ᱚᱱᱟ ᱢᱟ ᱱᱟᱜ ᱛᱟᱦᱮᱸ ᱠᱚᱜ ᱜᱮᱭᱟ ᱱᱤᱦᱟᱹᱛᱤ, ᱪᱮᱫᱟᱜ ᱥᱮ ᱩᱱᱟᱹᱜ ᱜᱟᱱ ᱫᱤᱥᱚᱢ ᱦᱚᱲ ᱠᱚ ᱱᱟᱜ ᱠᱚ ᱱᱮᱣᱛᱟ ᱵᱟᱨᱛᱮ ᱠᱚᱣᱟ, ᱩᱱᱠᱩ ᱟᱸᱜᱟ ᱵᱟᱠᱷᱨᱟ ᱢᱟ ᱱᱤᱦᱟᱹᱛᱤ ᱯᱨᱳᱜᱨᱟᱢ ᱠᱚᱢᱟ ᱱᱟᱜ ᱠᱚ ᱫᱚᱦᱚ ᱠᱟᱜ ᱜᱮᱭᱟ᱾ ᱛᱚ ᱴᱷᱤᱠ ᱜᱮᱭᱟ, ᱡᱟᱦᱟᱸ ᱛᱤᱱᱟᱹᱜ ᱜᱮ ᱢᱮᱱᱟᱜ ᱵᱚᱱᱟ, ᱫᱤᱥᱚᱢ ᱯᱮᱲᱟ ᱠᱚ ᱥᱟᱱᱟᱢ ᱠᱚ ᱥᱮᱴᱮᱨᱚᱜ ᱢᱟ, ᱧᱮᱞ ᱢᱟ ᱚᱠᱟ ᱞᱮᱠᱟ ᱦᱩᱭ ᱥᱟᱹᱛᱚᱜ ᱠᱟᱱᱟ ᱟᱨ ᱪᱮᱫ ᱞᱮᱠᱟ ᱨᱟᱹᱥᱠᱟᱹ ᱨᱟᱹᱥᱠᱟᱹ ᱠᱚ ᱵᱩᱡᱷᱟᱹᱜ ᱠᱟᱱᱟ᱾ ᱚᱱᱟ ᱯᱚᱨᱮᱧ ᱞᱟᱹᱭ ᱟᱯᱮ ᱠᱟᱱᱟ ᱟᱨᱦᱚᱸ ᱚᱱᱠᱟ ᱜᱮ ᱢᱟᱜ ᱢᱚᱬᱮ ᱢᱟᱨᱟᱝ ᱫᱚᱥᱚᱱ, ᱟᱹᱛᱩ ᱟᱛᱱᱟᱜ ᱵᱮᱲᱟ, ᱳᱭᱮᱥᱴ ᱥᱤᱝᱵᱷᱩᱢ, ᱡᱷᱟᱲᱠᱷᱚᱸᱰ ᱫᱤᱥᱚᱢ ᱯᱟᱲᱟᱜ ᱠᱟᱱᱟ᱾ ᱤᱥᱴ ᱫᱚ ᱱᱟᱜ ᱵᱟᱝ, ᱳᱭᱮᱥᱴ ᱥᱤᱝᱵᱷᱩᱢ ᱛᱟᱵᱚᱱ, ᱱᱚᱣᱟ ᱡᱷᱟᱲᱠᱷᱚᱸᱰ ᱫᱤᱥᱚᱢ᱾ ᱛᱚ ᱯᱷᱩᱞ ᱮᱰᱨᱮᱥ ᱫᱚ ᱱᱟᱜ ᱵᱟᱠᱚ ᱚᱞ ᱟᱠᱟᱫᱼᱟ ᱱᱩᱠᱩ ᱦᱚᱸ, ᱟᱛᱱᱟᱜ ᱵᱮᱲᱟ᱾ ᱟᱨ ᱛᱟᱹᱨᱤᱠᱷ ᱵᱚᱱ ᱧᱮᱞ ᱠᱷᱟᱱ ᱫᱚ 13 ᱰᱤᱥᱮᱢᱵᱚᱨ 2024᱾ ᱛᱚ ᱱᱚᱜᱼᱚᱭ ᱱᱚᱝᱠᱟ ᱱᱚᱣᱟ ᱟᱛᱱᱟᱜ ᱵᱮᱲᱟ ᱨᱮᱦᱚᱸ ᱱᱚᱜᱼᱚᱭ ᱱᱚᱝᱠᱟ ᱢᱟᱜ ᱢᱚᱬᱮ ᱢᱟᱨᱟᱝ ᱫᱚᱥᱚᱱᱚᱜ ᱠᱟᱱᱟ ᱠᱚ, ᱟᱹᱰᱤ ᱨᱟᱹᱥᱠᱟᱹ ᱜᱮ᱾ ᱚᱱᱟ ᱥᱟᱶᱛᱮ ᱮᱱᱮᱡ ᱥᱮᱨᱮᱧ ᱠᱚᱢᱟ ᱪᱮ ᱡᱟᱦᱟᱱᱟᱜ ᱯᱨᱳᱜᱨᱟᱢ ᱠᱚᱦᱚᱸ ᱱᱟᱜ ᱛᱟᱦᱮᱸ ᱠᱚᱜ ᱜᱮᱭᱟ, ᱛᱚᱸᱜᱮ ᱠᱚᱜ ᱜᱮᱭᱟ, ᱚᱱᱟ ᱢᱟ ᱱᱟᱜ᱾ ᱛᱚ ᱴᱷᱤᱠ ᱜᱮᱭᱟ, ᱫᱤᱥᱚᱢ ᱯᱮᱲᱟ ᱠᱚ ᱥᱟᱱᱟᱢ ᱠᱚ ᱥᱮᱴᱮᱨᱚᱜ ᱢᱟ᱾ ᱚᱱᱟ ᱯᱚᱨᱮᱧ ᱞᱟᱹᱭ ᱟᱯᱮ ᱠᱟᱱᱟ ᱢᱟᱨᱟᱝ ᱫᱚᱥᱚᱱ ᱡᱤᱞ ᱡᱚᱢ 2024, ᱟᱨ ᱴᱷᱟᱶ ᱫᱚ ᱦᱩᱭᱩᱜ ᱠᱟᱱᱟ ᱵᱷᱟᱴᱤᱱ, ᱯᱳᱥᱴ ᱚᱯᱷᱤᱥ ᱵᱷᱟᱴᱤᱱ, ᱛᱷᱟᱱᱟ ᱡᱟᱫᱩᱜᱚᱲᱟ, ᱯᱩᱨᱵᱤ ᱥᱤᱝᱵᱷᱩᱢ, ᱡᱷᱟᱲᱠᱷᱚᱸᱰ ᱫᱤᱥᱚᱢ ᱯᱟᱲᱟᱜ ᱠᱟᱱᱟ᱾ ᱯᱩᱨᱵᱤ ᱥᱤᱝᱵᱷᱩᱢ ᱛᱟᱵᱚᱱ, ᱤᱥᱴ ᱥᱤᱝᱵᱷᱩᱢ, ᱡᱷᱟᱲᱠᱷᱚᱸᱰ ᱫᱤᱥᱚᱢ᱾ ᱛᱟᱹᱨᱤᱠᱷ ᱵᱚᱱ ᱧᱮᱞ ᱠᱷᱟᱱ ᱫᱚ 13-14 ᱰᱤᱥᱮᱢᱵᱚᱨ 2024᱾ ᱚᱸᱰᱮ ᱦᱚᱸ ᱱᱚᱜᱼᱚᱭ ᱱᱚᱝᱠᱟ ᱟᱹᱰᱤ ᱱᱟᱯᱟᱭ ᱜᱮ ᱱᱚᱣᱟ ᱢᱟᱜ ᱢᱚᱬᱮ ᱢᱟᱨᱟᱝ ᱫᱚᱥᱚᱱᱚᱜ ᱠᱟᱱᱟ ᱠᱚ᱾ ᱛᱚ ᱴᱷᱤᱠ ᱜᱮᱭᱟ, ᱡᱟᱦᱟᱸ ᱛᱤᱱᱟᱹᱜ ᱜᱮ ᱢᱮᱱᱟᱜ ᱵᱚᱱᱟ ᱫᱤᱥᱚᱢ ᱯᱮᱲᱟ ᱠᱚ, ᱥᱟᱱᱟᱢ ᱠᱚᱜᱮ ᱥᱮᱴᱮᱨᱚᱜ ᱢᱟ, ᱧᱮᱞ ᱢᱟ ᱚᱠᱟ ᱞᱮᱠᱟ ᱦᱩᱭ ᱥᱟᱹᱛᱚᱜ ᱠᱟᱱᱟ ᱟᱨ ᱪᱮᱫ ᱞᱮᱠᱟ ᱨᱟᱹᱥᱠᱟᱹ ᱨᱟᱹᱥᱠᱟᱹ ᱠᱚ ᱵᱩᱡᱷᱟᱹᱜ ᱠᱟᱱᱟ᱾ ᱚᱱᱟ ᱯᱚᱨᱮ ᱟᱨᱦᱚᱸ ᱟᱯᱮ ᱠᱚ ᱞᱟᱹᱜᱤᱫ ᱚᱱᱠᱟ ᱜᱮ ᱟᱹᱜᱩ ᱠᱟᱛᱮ ᱱᱟᱦᱟᱜ ᱞᱤᱧ ᱥᱮᱴᱮᱨ ᱩᱛᱟᱹᱨ ᱟᱠᱟᱱᱟ᱾ ᱢᱟᱜ ᱢᱚᱬᱮ ᱢᱮᱨᱚᱢ ᱫᱚᱥᱚᱱ 2024, ᱚᱨᱜᱟᱱᱟᱭᱤᱡᱽ ᱵᱟᱭ MBJA club ᱜᱤᱨᱟᱹᱭ, ᱡᱟᱦᱮᱨ ᱴᱚᱞᱟ, ᱯᱳᱥᱴ ᱚᱯᱷᱤᱥ ᱜᱤᱨᱟᱹᱭ, PS ᱪᱤᱨᱤᱝ, ᱢᱚᱭᱩᱨᱵᱷᱚᱸᱡᱽ, ᱳᱰᱤᱥᱟ᱾ ᱟᱵᱚ ᱱᱚᱣᱟ ᱵᱷᱚᱸᱡᱽ ᱫᱤᱥᱚᱢ ᱪᱤᱨᱤᱝ ᱵᱞᱚᱠ ᱜᱮ ᱯᱟᱲᱟᱜ ᱠᱟᱱᱟ ᱜᱤᱨᱟᱹᱭ ᱡᱟᱦᱮᱨ ᱴᱚᱞᱟ᱾ ᱛᱟᱹᱨᱤᱠᱷ ᱵᱚᱱ ᱧᱮᱞ ᱠᱷᱟᱱ ᱫᱚ 13/12/2024, ᱯᱷᱨᱟᱭᱰᱮ, ᱢᱟᱱᱮ 13 ᱰᱤᱥᱮᱢᱵᱚᱨ 2024᱾ ᱯᱨᱳᱜᱨᱟᱢ ᱠᱚ ᱱᱟᱦᱟᱜ ᱵᱚᱱ ᱧᱮᱞ ᱠᱷᱟᱱ ᱫᱚ ᱟᱹᱰᱤ ᱱᱟᱯᱟᱭ ᱜᱮᱠᱚ ᱦᱩᱭ ᱥᱟᱹᱛ ᱦᱚᱪᱚᱭᱟ, ᱡᱟᱦᱟᱸ ᱞᱮᱠᱟ ᱞᱟᱜᱽᱲᱮ ᱮᱱᱮᱡ ᱦᱮᱯᱨᱟᱣ, ᱮᱱᱴᱨᱤ ᱯᱷᱤ ᱢᱮᱱᱟᱜ ᱛᱟᱵᱚᱱ 1000 ᱴᱟᱠᱟ, ᱯᱟᱨᱴᱤ ᱪᱷᱚᱴᱤ ᱠᱚ ᱥᱟᱵᱚᱜ ᱠᱟᱱᱟ, ᱯᱨᱟᱭᱤᱡᱽ ᱢᱮᱱᱟᱜᱼᱟ 7000, 6000, 5000, 4000 ᱟᱨ 2000 ᱴᱟᱠᱟ ᱠᱟᱛᱮ᱾ ᱴᱳᱴᱟᱞ ᱱᱟᱦᱟᱜ ᱛᱟᱵᱚᱱ ᱢᱮᱱᱟᱜᱼᱟ ᱯᱨᱟᱭᱤᱡᱽ ᱱᱚᱰᱮ ᱪᱷᱚᱴᱤ ᱯᱨᱟᱭᱤᱡᱽ, ᱪᱷᱚᱴᱤ ᱯᱟᱨᱴᱤ ᱨᱮ ᱪᱷᱚᱴᱤ ᱯᱨᱟᱭᱤᱡᱽ ᱢᱮᱱᱟᱜᱼᱟ᱾ ᱟᱹᱰᱤ ᱱᱟᱯᱟᱭ ᱜᱮ ᱱᱩᱠᱩ ᱢᱟᱹᱫᱟᱹᱲᱤᱭᱟᱹ ᱯᱟᱥᱴᱟ, ᱚᱱᱟ ᱥᱟᱶᱛᱮ ᱱᱟᱯᱟᱭ ᱞᱩᱠ ᱯᱟᱥᱴᱟ ᱦᱚᱸ ᱵᱚᱱ ᱧᱮᱞ ᱠᱷᱟᱱ ᱟᱹᱰᱤ ᱱᱟᱯᱟᱭ ᱠᱚ ᱫᱚᱦᱚ ᱟᱠᱟᱫᱼᱟ᱾ ᱯᱷᱟᱥᱴ ᱢᱮᱱᱟᱜᱼᱟ ᱛᱟᱵᱚᱱ ᱰᱨᱮᱥᱤᱝ ᱴᱮᱵᱩᱞ, ᱥᱮᱠᱮᱱᱰ ᱢᱮᱱᱟᱜᱼᱟ ᱴᱮᱵᱩᱞ ᱯᱷᱮᱱ, ᱚᱱᱠᱟᱜᱮ ᱟᱭᱢᱟ ᱞᱮᱠᱟᱱ ᱯᱨᱟᱭᱤᱡᱽ ᱠᱚᱦᱚᱸ ᱠᱚ ᱫᱚᱦᱚ ᱟᱠᱟᱫᱼᱟ᱾ ᱟᱨ ᱴᱟᱭᱤᱢ ᱫᱚ ᱱᱟᱜ ᱛᱟᱵᱚᱱ 10:30 ᱠᱷᱚᱱ ᱥᱴᱟᱨᱴᱤᱝᱚᱜᱼᱟ᱾ ᱚᱱᱟ ᱥᱟᱶᱛᱮ ᱥᱯᱮᱥᱟᱞ ᱟᱴᱨᱟᱠᱥᱚᱱ ᱦᱚᱸ ᱢᱮᱱᱟᱜᱼᱟ, ᱢᱤᱥ ᱜᱤᱨᱟᱹᱭ ᱱᱟᱜ ᱠᱚ ᱵᱟᱪᱷᱟᱣᱮᱭᱟ ᱛᱟᱵᱚᱱ, ᱩᱱᱤ ᱵᱟᱠᱷᱨᱟ ᱯᱨᱟᱭᱤᱡᱽ ᱢᱮᱱᱟᱜᱼᱟ, ᱟᱹᱰᱤ ᱱᱟᱯᱟᱭ ᱜᱮ ᱱᱟᱜ ᱠᱚ ᱫᱚᱦᱚ ᱟᱠᱟᱫᱼᱟ᱾ ᱚᱱᱟ ᱥᱟᱶᱛᱮ ᱥᱮᱨᱮᱧ ᱛᱮᱞᱟ ᱯᱟᱥᱴᱟ ᱦᱚᱸ ᱟᱹᱰᱤ ᱱᱟᱯᱟᱭ ᱠᱚ ᱫᱚᱦᱚ ᱟᱠᱟᱫᱼᱟ ᱯᱨᱟᱭᱤᱡᱽ ᱠᱚ᱾ ᱯᱷᱟᱥᱴ ᱥᱮᱠᱮᱱᱰ ᱢᱮᱱᱟᱜᱼᱟ ᱡᱷᱟᱹᱞ ᱥᱟᱹᱲᱤ᱾ ᱱᱚᱜᱼᱚᱭ ᱱᱚᱝᱠᱟ ᱟᱹᱰᱤ ᱱᱟᱯᱟᱭ ᱜᱮ ᱱᱩᱠᱩ MBJA club ᱜᱤᱨᱟᱹᱭ ᱡᱟᱦᱮᱨ ᱴᱚᱞᱟ ᱨᱮᱱ ᱠᱚᱢᱤᱴᱤ ᱠᱚᱲᱟ ᱠᱚ ᱱᱚᱜᱼᱚᱭ ᱱᱚᱝᱠᱟ ᱱᱚᱣᱟ ᱢᱟᱜ ᱢᱚᱬᱮ ᱢᱮᱨᱚᱢ ᱫᱚᱥᱚᱱ ᱩᱯᱚᱞᱚᱠᱠᱷᱮ ᱞᱟᱜᱽᱲᱮ ᱮᱱᱮᱡ ᱦᱮᱯᱨᱟᱣ ᱠᱷᱚᱱᱟᱜ ᱠᱚ ᱦᱩᱭ ᱥᱟᱹᱛ ᱦᱚᱪᱚᱭᱮᱫᱼᱟ ᱛᱟᱵᱚᱱ ᱧᱤᱫᱟᱹ ᱟᱸᱜᱟ ᱵᱟᱠᱷᱨᱟ ᱛᱮ᱾ ᱛᱚ ᱴᱷᱤᱠ ᱜᱮᱭᱟ, ᱥᱟᱱᱟᱢ ᱫᱤᱥᱚᱢ ᱯᱮᱲᱟ ᱠᱚ ᱥᱮᱴᱮᱨᱚᱜ ᱢᱟ, ᱧᱮᱞ ᱢᱟ ᱚᱠᱟ ᱞᱮᱠᱟ ᱦᱩᱭ ᱥᱟᱹᱛᱚᱜ ᱠᱟᱱᱟ, ᱚᱠᱟ ᱞᱮᱠᱟ ᱨᱟᱹᱥᱠᱟᱹ ᱨᱟᱹᱥᱠᱟᱹ, ᱚᱱᱟ ᱥᱟᱶᱛᱮ ᱟᱹᱛᱩ ᱴᱚᱞᱟ ᱠᱚ ᱚᱠᱟ ᱞᱮᱠᱟ ᱠᱚ ᱥᱟᱡᱟᱣ ᱠᱚ ᱰᱮᱠᱳᱨᱮᱥᱚᱱ ᱠᱚ᱾ ᱵᱟᱰᱟᱭ ᱜᱮᱭᱟ ᱵᱚ ᱡᱮ ᱱᱚᱣᱟ ᱫᱚ 5 ᱥᱮᱨᱢᱟ ᱨᱮ ᱢᱤᱫ ᱫᱷᱟᱣ ᱦᱩᱭ ᱥᱟᱹᱛᱚᱜ ᱠᱟᱱᱟ, ᱢᱟᱱᱮ ᱟᱹᱛᱩ ᱴᱚᱞᱟ ᱠᱚ ᱱᱟᱦᱟᱜ ᱠᱚ ᱥᱟᱡᱟᱣ ᱜᱮᱭᱟ, ᱰᱮᱠᱳᱨᱮᱥᱚᱱ ᱜᱮᱭᱟ ᱠᱚ᱾ ᱛᱚ ᱴᱷᱤᱠ ᱜᱮᱭᱟ, ᱥᱟᱱᱟᱢ ᱫᱤᱥᱚᱢ ᱯᱮᱲᱟ ᱠᱚ ᱥᱮᱴᱮᱨᱚᱜ ᱢᱟ᱾ ᱚᱱᱟ ᱯᱚᱨᱮᱧ ᱞᱟᱹᱭ ᱟᱯᱮ ᱠᱟᱱᱟ ᱛᱟᱵᱚᱱ ᱡᱟᱦᱮᱨ ᱰᱟᱹᱝᱨᱤ᱾ ᱛᱟᱹᱨᱤᱠᱷ ᱵᱚᱱ ᱧᱮᱞ ᱠᱷᱟᱱ ᱫᱚ 13 ᱰᱤᱥᱮᱢᱵᱚᱨ 2024, ᱟᱹᱛᱩ ᱨᱟᱱᱤ ᱠᱩᱫᱩᱨ, ᱨᱟᱱᱤᱯᱟᱲ ᱦᱚᱸ ᱱᱟᱜ ᱠᱚ ᱢᱮᱛᱟᱜᱟᱜ ᱠᱟᱱᱟ, ᱯᱳᱥᱴ ᱚᱯᱷᱤᱥ ᱥᱟᱝᱠᱟᱨᱫᱟᱜ, ᱛᱷᱟᱱᱟ ᱯᱚᱴᱠᱟ, ᱡᱤᱞᱟ ᱯᱩᱨᱵᱤ ᱥᱤᱝᱵᱷᱩᱢ ᱛᱟᱵᱚᱱ, ᱢᱟᱱᱮ ᱤᱥᱴ ᱥᱤᱝᱵᱷᱩᱢ, ᱱᱚᱜᱼᱚᱭ ᱱᱚᱝᱠᱟ ᱡᱷᱟᱲᱠᱷᱚᱸᱰ ᱫᱤᱥᱚᱢ ᱯᱟᱲᱟᱜ ᱠᱟᱱᱟ᱾ 13 ᱛᱟᱹᱨᱤᱠᱷ ᱛᱟᱵᱚᱱ, 13 ᱰᱤᱥᱮᱢᱵᱚᱨ 2024, ᱩᱱᱠᱩ ᱦᱚᱸ ᱱᱟᱜ ᱡᱟᱦᱮᱨ ᱰᱟᱹᱝᱨᱤᱜ ᱠᱟᱱᱟ ᱠᱚ, ᱱᱚᱜᱼᱚᱭ ᱱᱚᱝᱠᱟ ᱟᱹᱰᱤ ᱱᱟᱯᱟᱭ ᱜᱮ᱾ ᱛᱚ ᱴᱷᱤᱠ ᱜᱮᱭᱟ, ᱫᱤᱥᱚᱢ ᱯᱮᱲᱟ ᱠᱚ ᱥᱟᱱᱟᱢ ᱠᱚ ᱥᱮᱴᱮᱨᱚᱜ ᱢᱟ᱾ ᱚᱱᱟ ᱯᱚᱨᱮ ᱚᱱᱠᱟ ᱜᱮ ᱟᱯᱮ ᱠᱷᱚᱱᱟᱜ ᱤᱧ ᱞᱟᱹᱭ ᱥᱚᱫᱚᱨ ᱟᱯᱮ ᱠᱟᱱᱟ ᱢᱟᱜ ᱢᱚᱬᱮ ᱢᱟᱨᱟᱝ ᱫᱚᱥᱚᱱ 2024, ᱟᱹᱛᱩ ᱦᱩᱭᱩᱜ ᱠᱟᱱᱟ ᱠᱩᱢᱰᱷᱤ, ᱯᱳᱥᱴ ᱚᱯᱷᱤᱥ ᱨᱚᱞᱟ, PS Rajnagar, Jharkhand ᱫᱤᱥᱚᱢ ᱯᱟᱲᱟᱜ ᱠᱟᱱᱟ᱾ ᱛᱟᱹᱨᱤᱠᱷ ᱵᱚᱱ ᱧᱮᱞ ᱠᱷᱟᱱ ᱫᱚ 14-15 ᱰᱤᱥᱮᱢᱵᱚᱨ 2024, ᱱᱚᱜᱼᱚᱭ ᱱᱚᱝᱠᱟ ᱱᱚᱣᱟ ᱠᱩᱢᱰᱷᱤ ᱨᱮᱦᱚᱸ ᱛᱟᱵᱚᱱ ᱢᱟᱜ ᱢᱚᱬᱮ ᱢᱟᱨᱟᱝ ᱫᱚᱥᱚᱱ ᱠᱟᱱᱟ ᱠᱚ 14-15 ᱰᱤᱥᱮᱢᱵᱚᱨ 2024᱾ ᱛᱚ ᱴᱷᱤᱠ ᱜᱮᱭᱟ, ᱥᱟᱱᱟᱢ ᱠᱚᱜᱮ ᱥᱮᱴᱮᱨᱚᱜ ᱢᱟ, ᱧᱮᱞ ᱢᱟ ᱚᱠᱟ ᱞᱮᱠᱟ ᱦᱩᱭ ᱥᱟᱹᱛᱚᱜ ᱠᱟᱱᱟ᱾ ᱚᱱᱟ ᱯᱚᱨᱮ ᱟᱯᱮ ᱠᱚ ᱞᱟᱹᱜᱤᱫ ᱟᱹᱜᱩ ᱠᱟᱛᱮ ᱱᱟᱦᱟᱜ ᱞᱤᱧ ᱦᱮᱡ ᱥᱮᱴᱮᱨ ᱩᱛᱟᱹᱨ ᱟᱠᱟᱱᱟ ᱫᱚᱥᱚᱱ ᱡᱤᱞ ᱡᱚᱢ, ᱴᱷᱟᱶ ᱨᱟᱡᱽᱫᱚᱦᱟ, ᱰᱟᱠᱚᱜᱷᱚᱨ ᱨᱟᱡᱽᱫᱚᱦᱟ, ᱯᱨᱚᱠᱷᱚᱸᱰ ᱯᱚᱴᱠᱟ, ᱛᱷᱟᱱᱟ ᱡᱟᱫᱩᱜᱚᱲᱟ, ᱡᱤᱞᱟ ᱯᱩᱨᱵᱤ ᱥᱤᱝᱵᱷᱩᱢ, ᱡᱷᱟᱲᱠᱷᱚᱸᱰ ᱫᱤᱥᱚᱢ ᱯᱟᱲᱟᱜ ᱠᱟᱱᱟ᱾ ᱛᱟᱹᱨᱤᱠᱷ ᱵᱚᱱ ᱧᱮᱞ ᱠᱷᱟᱱ ᱫᱚ 15 ᱰᱤᱥᱮᱢᱵᱚᱨ 2024, ᱨᱚᱵᱤᱵᱟᱨ ᱦᱤᱞᱳᱜ ᱯᱟᱲᱟᱜ ᱠᱟᱱᱟ᱾ ᱱᱚᱜᱼᱚ ᱱᱚᱝᱠᱟ ᱟᱹᱰᱤ ᱱᱟᱯᱟᱭ ᱜᱮ ᱱᱚᱣᱟ ᱨᱟᱡᱽᱫᱚᱦᱟ ᱨᱮᱦᱚᱸ ᱫᱚᱥᱚᱱ ᱡᱤᱞ ᱡᱚᱢᱚᱜ ᱠᱟᱱᱟ ᱠᱚ᱾ ᱚᱱᱟ ᱯᱚᱨᱮᱧ ᱞᱟᱹᱭ ᱟᱯᱮ ᱠᱟᱱᱟ ᱛᱟᱵᱚᱱ ᱡᱤᱞ ᱡᱚᱢ ᱢᱟᱨᱟᱝ ᱫᱚᱥᱚᱱ, ᱢᱟᱜ ᱢᱚᱬᱮ ᱢᱟᱨᱟᱝ ᱫᱚᱥᱚᱱ᱾ ᱛᱟᱹᱨᱤᱠᱷ ᱵᱚᱱ ᱧᱮᱞ ᱠᱷᱟᱱ ᱫᱚ 14-15 ᱰᱤᱥᱮᱢᱵᱚᱨ 2024, ᱟᱹᱛᱩ ᱵᱚᱲᱚ ᱯᱟᱦᱟᱲᱯᱩᱨ, ᱯᱳᱥᱴ ᱚᱯᱷᱤᱥ PS Rajnagar, ᱢᱟᱱᱮ ᱵᱟᱰᱟ ᱯᱟᱦᱟᱲᱯᱩᱨ ᱛᱟᱵᱚᱱ, ᱢᱟᱱᱮ ᱢᱟᱨᱟᱝ ᱯᱟᱦᱟᱲᱯᱩᱨ, ᱱᱚᱜᱼᱚᱭ ᱱᱚᱝᱠᱟ᱾ ᱚᱸᱰᱮ ᱫᱚ 14-15 ᱰᱤᱥᱮᱢᱵᱚᱨ 2024 ᱨᱮᱱᱟᱜ ᱤᱱᱟᱹ ᱦᱤᱞᱳᱜ ᱠᱚ ᱫᱚᱥᱚᱱᱚᱜ ᱠᱟᱱᱟ ᱛᱟᱵᱚᱱ᱾ ᱚᱱᱟ ᱯᱚᱨᱮᱧ ᱞᱟᱹᱭ ᱟᱯᱮ ᱠᱟᱱᱟ ᱟᱨᱦᱚᱸ ᱡᱤᱞ ᱡᱚᱢ ᱢᱟᱜ ᱢᱚᱬᱮ ᱢᱟᱨᱟᱝ ᱫᱚᱥᱚᱱ 2024᱾ ᱛᱟᱹᱨᱤᱠᱷ ᱵᱚᱱ ᱧᱮᱞ ᱠᱷᱟᱱ ᱫᱚ 15-16 ᱰᱤᱥᱮᱢᱵᱚᱨ 2024, ᱥᱟᱱᱰᱮ ᱮᱱᱰ ᱢᱚᱱᱰᱮ ᱦᱤᱞᱳᱜ ᱯᱟᱲᱟᱜ ᱠᱟᱱᱟ ᱛᱟᱵᱚᱱ᱾ ᱮᱴ ᱦᱩᱭᱩᱜ ᱠᱟᱱᱟ ᱫᱟᱢᱩ ᱠᱚᱪᱟ, ᱯᱳᱥᱴ ᱚᱯᱷᱤᱥ ᱵᱟᱜᱟᱵᱟᱱᱫᱤ PS Dumaria, ᱰᱤᱥᱴ ᱤᱥᱴ ᱥᱤᱝᱵᱷᱩᱢ, ᱡᱷᱟᱲᱠᱷᱚᱸᱰ ᱫᱤᱥᱚᱢ ᱯᱟᱲᱟᱜ ᱠᱟᱱᱟ᱾ ᱰᱤᱡᱮ ᱞᱟᱜᱽᱲᱮ ᱢᱮᱱᱟᱜ ᱠᱟᱱᱟ᱾ ᱱᱚᱜᱼᱚᱭ ᱱᱚᱝᱠᱟ ᱟᱹᱰᱤ ᱱᱟᱯᱟᱭ ᱜᱮ ᱱᱚᱣᱟ ᱢᱟᱜ ᱢᱚᱬᱮ ᱢᱟᱨᱟᱝ ᱫᱚᱥᱚᱱᱚᱜ ᱠᱟᱱᱟ ᱠᱚ 15-16 ᱰᱤᱥᱮᱢᱵᱚᱨ, ᱟᱨ ᱮᱱᱮᱡ ᱥᱮᱨᱮᱧ ᱱᱟᱦᱟᱜ ᱠᱚ ᱫᱚᱦᱚ ᱠᱟᱜ ᱛᱟᱵᱚᱱ ᱰᱤᱡᱮ ᱞᱟᱜᱽᱲᱮ ᱱᱚᱣᱟ ᱡᱷᱟᱲᱠᱷᱚᱸᱰ ᱫᱤᱥᱚᱢ ᱫᱟᱢᱩ ᱠᱚᱪᱟ᱾ ᱛᱚ ᱚᱱᱠᱟ ᱜᱮ ᱱᱟᱦᱟᱜ ᱟᱨᱦᱚᱸ ᱟᱯᱮ ᱠᱚ ᱞᱟᱹᱜᱤᱫ ᱟᱹᱜᱩ ᱠᱟᱛᱮ ᱱᱟᱦᱟᱜ ᱞᱤᱧ ᱥᱮᱴᱮᱨ ᱩᱛᱟᱹᱨ ᱟᱠᱟᱱᱟ ᱛᱟᱵᱚᱱ ᱢᱟᱜ ᱢᱚᱬᱮ ᱢᱟᱨᱟᱝ ᱫᱚᱥᱚᱱ ᱥᱟᱶᱛᱮ ᱰᱟᱱᱥ ᱟᱨ ᱥᱯᱳᱨᱴᱥ ᱫᱷᱟᱢᱟᱠᱟ 2024, ᱥᱛᱷᱟᱱ ᱠᱟᱥᱤᱵᱮᱲᱟ, ᱯᱳᱥᱴ ᱚᱯᱷᱤᱥ ᱵᱟᱜᱟᱵᱟᱱᱫᱤ, ᱛᱷᱟᱱᱟ ᱰᱩᱢᱟᱨᱤᱭᱟ, ᱡᱤᱞᱟ ᱯᱩᱨᱵᱤ ᱥᱤᱝᱵᱷᱩᱢ, ᱡᱷᱟᱲᱠᱷᱚᱸᱰ ᱫᱤᱥᱚᱢ ᱯᱟᱲᱟᱜ ᱠᱟᱱᱟ᱾ ᱚᱨᱜᱟᱱᱟᱭᱤᱡᱽ ᱵᱟᱭ AMMS ᱡᱤᱭᱟᱹᱲ ᱠᱟᱥᱤᱵᱮᱲᱟ᱾ ᱛᱟᱹᱨᱤᱠᱷ ᱵᱚᱱ ᱧᱮᱞ ᱠᱷᱟᱱ ᱫᱚ 15 ᱟᱨ 16 ᱰᱤᱥᱮᱢᱵᱚᱨ 2024᱾ ᱰᱟᱱᱥ ᱫᱷᱟᱢᱟᱠᱟ ᱢᱮᱱᱟᱜᱼᱟ 16 ᱰᱤᱥᱮᱢᱵᱚᱨ 2024, 7ᱴᱟ PM ᱠᱷᱚᱱ ᱧᱤᱫᱟᱹ᱾ ᱯᱨᱟᱭᱤᱡᱽ ᱦᱚᱸ ᱟᱹᱰᱤ ᱱᱟᱯᱟᱭ ᱱᱟᱯᱟᱭ ᱜᱮᱠᱚ ᱫᱚᱦᱚ ᱟᱠᱟᱜᱼᱟ, ᱧᱮᱞ ᱫᱟᱲᱮᱭᱟᱜ ᱠᱟᱱ ᱜᱮᱭᱟ ᱯᱮ ᱟᱯᱮ ᱦᱚᱸ᱾ ᱚᱱᱟ ᱥᱟᱶᱛᱮ ᱥᱯᱳᱨᱴᱥ ᱫᱷᱟᱢᱟᱠᱟ ᱢᱮᱱᱟᱜᱼᱟ, ᱰᱤᱡᱮ ᱞᱟᱜᱽᱲᱮ ᱮᱱᱮᱡ ᱢᱮᱱᱟᱜ ᱟᱠᱟᱫᱼᱟ ᱛᱟᱵᱚᱱ᱾ ᱯᱨᱟᱭᱤᱡᱽ ᱵᱚᱱ ᱧᱮᱞ ᱠᱷᱟᱱ ᱫᱚ ᱢᱮᱱᱟᱜᱼᱟ ᱯᱷᱟᱥᱴ, ᱥᱮᱠᱮᱱᱰ ᱰᱨᱮᱥᱤᱝ ᱴᱮᱵᱩᱞ, ᱚᱱᱠᱟᱜᱮ ᱟᱭᱢᱟ ᱞᱮᱠᱟᱱ ᱯᱨᱟᱭᱤᱡᱽ ᱠᱚ ᱢᱮᱱᱟᱜᱼᱟ, ᱡᱟᱦᱟᱸ ᱞᱮᱠᱟ ᱛᱷᱟᱨᱰ ᱯᱨᱟᱭᱤᱡᱽ ᱢᱮᱱᱟᱜᱼᱟ ᱴᱮᱵᱩᱞ ᱯᱷᱮᱱ, ᱚᱱᱠᱟᱜᱮ ᱱᱟᱜ ᱴᱳᱴᱟᱞ 10ᱴᱤ ᱯᱨᱟᱭᱤᱡᱽ ᱢᱮᱱᱟᱜ ᱟᱠᱟᱫᱼᱟ᱾ ᱛᱚ ᱱᱚᱜᱼᱚᱭ ᱱᱚᱝᱠᱟ ᱟᱹᱰᱤ ᱱᱟᱯᱟᱭ ᱜᱮ ᱦᱩᱭ ᱥᱟᱹᱛ ᱦᱚᱪᱚᱭᱮᱫᱼᱟ ᱠᱚ ᱱᱩᱠᱩ ᱠᱟᱥᱤᱵᱮᱲᱟ ᱨᱮ ᱱᱚᱣᱟ ᱢᱟᱜ ᱢᱚᱬᱮ ᱢᱟᱨᱟᱝ ᱫᱚᱥᱚᱱ ᱩᱯᱚᱞᱚᱠᱠᱷᱮ ᱰᱟᱱᱥ ᱫᱷᱟᱢᱟᱠᱟ, ᱚᱱᱟ ᱥᱟᱶᱛᱮ ᱱᱟᱜ ᱡᱟᱦᱟᱸ ᱱᱚᱣᱟ ᱥᱯᱳᱨᱴᱥ ᱫᱷᱟᱢᱟᱠᱟ ᱠᱚ ᱢᱮᱱᱮᱫᱼᱟ ᱠᱚ ᱫᱚ, ᱡᱟᱦᱟᱸ ᱱᱚᱣᱟ ᱰᱤᱡᱮ ᱞᱟᱜᱽᱲᱮ ᱮᱱᱮᱡ᱾ ᱛᱚ ᱴᱷᱤᱠ ᱜᱮᱭᱟ, ᱠᱟᱛᱷᱟ ᱛᱟᱦᱮᱸᱭᱮᱱᱟ, ᱥᱟᱱᱟᱢ ᱠᱚ ᱥᱮᱴᱮᱨᱚᱜ ᱢᱟ, ᱧᱮᱞ ᱢᱟ ᱚᱠᱟ ᱞᱮᱠᱟ ᱦᱩᱭ ᱥᱟᱹᱛᱚᱜ ᱠᱟᱱᱟ ᱟᱨ ᱪᱮᱫ ᱞᱮᱠᱟ ᱨᱟᱹᱥᱠᱟᱹ ᱠᱚ ᱵᱩᱡᱷᱟᱹᱜ ᱠᱟᱱᱟ᱾ ᱚᱱᱟ ᱯᱚᱨᱮ ᱟᱨᱦᱚᱸ ᱟᱯᱮ ᱠᱚ ᱞᱟᱹᱜᱤᱫ ᱟᱹᱜᱩ ᱠᱟᱛᱮ ᱱᱟᱦᱟᱜ ᱞᱤᱧ ᱥᱮᱴᱮᱨ ᱩᱛᱟᱹᱨ ᱟᱠᱟᱱᱟ ᱢᱟᱜ ᱢᱚᱬᱮ ᱢᱟᱨᱟᱝ ᱫᱚᱥᱚᱱ 2024, ᱮᱴ ᱠᱟᱝᱠᱤ, ᱯᱳᱥᱴ ᱚᱯᱷᱤᱥ ᱠᱩᱞᱜᱤ, PS ᱵᱚᱦᱚᱲᱫᱟ, ᱰᱤᱥᱴ ᱢᱚᱭᱩᱨᱵᱷᱚᱸᱡᱽ, ᱳᱰᱤᱥᱟ᱾ ᱛᱟᱹᱨᱤᱠᱷ ᱵᱚᱱ ᱧᱮᱞ ᱠᱷᱟᱱ 16-17 ᱰᱤᱥᱮᱢᱵᱚᱨ 2024᱾ ᱱᱚᱣᱟ ᱠᱟᱝᱠᱤ ᱟᱸᱡᱚᱢ ᱟᱠᱟᱫ ᱜᱮᱭᱟ ᱵᱚᱱ, ᱩᱱ ᱫᱤᱱᱟᱜ ᱵᱷᱤᱰᱤᱭᱳ ᱠᱚᱦᱚᱸᱧ ᱟᱹᱜᱩ ᱵᱟᱲᱟ ᱟᱠᱟᱫ ᱜᱮᱭᱟ ᱛᱟᱵᱚᱱ᱾ ᱟᱪᱪᱷᱟ, ᱱᱚᱣᱟ ᱫᱚ ᱵᱷᱚᱲᱫᱟ ᱵᱞᱚᱠ ᱯᱟᱲᱟᱜ ᱠᱟᱱᱟ, ᱵᱷᱚᱲᱫᱟ ᱥᱩᱨ ᱨᱮᱜᱮ ᱢᱮᱱᱟᱜ ᱟᱠᱟᱫ ᱠᱟᱝᱠᱤ᱾ ᱚᱸᱰᱮ ᱦᱚᱸ ᱢᱟᱜ ᱢᱚᱬᱮ ᱢᱟᱨᱟᱝ ᱫᱚᱥᱚᱱᱚᱜ ᱠᱟᱱᱟ ᱠᱚ, ᱟᱨ ᱪᱮᱫ ᱪᱮᱫ ᱯᱨᱳᱜᱨᱟᱢ ᱠᱚ ᱢᱮᱱᱟᱜᱼᱟ ᱚᱱᱟ ᱠᱚᱢᱟ ᱵᱟᱠᱚ ᱢᱮᱱᱥᱚᱱ ᱟᱠᱟᱫᱼᱟ, ᱟᱯᱮ ᱦᱚᱸᱯᱮ ᱧᱮᱞ ᱫᱟᱲᱮᱭᱟᱜ ᱠᱟᱱ ᱜᱮᱭᱟ᱾ ᱚᱱᱟ ᱯᱚᱨᱮᱧ ᱞᱟᱹᱭ ᱟᱯᱮ ᱠᱟᱱᱟ ᱛᱟᱵᱚᱱ ᱢᱟᱜ ᱢᱚᱬᱮ ᱡᱤᱞ ᱡᱚᱢ ᱥᱟᱶᱛᱮ ᱢᱤᱫ ᱧᱤᱫᱟᱹ ᱞᱟᱜᱽᱲᱮ ᱮᱱᱮᱡ ᱦᱮᱯᱨᱟᱣ, ᱚᱨᱜᱟᱱᱟᱭᱤᱡᱽ ᱵᱟᱭ ᱡᱟᱫᱩ ᱢᱚᱦᱚᱞ ᱠᱞᱟᱵᱽ, ᱴᱷᱟᱶ ᱡᱷᱟᱲᱠᱷᱚᱸᱰ ᱴᱚᱞᱟ, ᱦᱟᱨᱤᱞᱟ ᱵᱮᱰᱟ, ᱯᱳᱥᱴ ᱚᱯᱷᱤᱥ ᱯᱟᱥᱱᱟ, ᱛᱷᱟᱱᱟ ᱡᱟᱢᱫᱟ, ᱡᱤᱞᱟ ᱢᱚᱭᱩᱨᱵᱷᱚᱸᱡᱽ, ᱳᱰᱤᱥᱟ᱾ ᱦᱟᱨᱤᱞᱟ ᱵᱮᱰᱟ ᱟᱸᱡᱚᱢ ᱟᱠᱟᱫ ᱜᱮᱭᱟ ᱯᱮ ᱛᱟᱵᱚᱱ, ᱡᱟᱢᱫᱟ ᱵᱞᱚᱠ ᱯᱟᱲᱟᱜ ᱠᱟᱱᱟ ᱱᱚᱣᱟ ᱫᱚ, ᱯᱳᱥᱴ ᱚᱯᱷᱤᱥ ᱯᱟᱥᱱᱟ᱾ ᱚᱸᱰᱮ ᱜᱮ ᱱᱚᱣᱟ ᱢᱟᱜ ᱢᱚᱬᱮ ᱡᱤᱞ ᱡᱚᱢᱚᱜ ᱠᱟᱱᱟ ᱠᱚ, ᱚᱱᱟ ᱥᱟᱶᱛᱮ ᱞᱟᱜᱽᱲᱮ ᱮᱱᱮᱡ ᱦᱮᱯᱨᱟᱣ ᱨᱮᱱᱟᱜ ᱠᱚ ᱫᱚᱦᱚ ᱟᱠᱟᱫᱼᱟ᱾ ᱛᱟᱹᱨᱤᱠᱷ ᱵᱚᱱ ᱧᱮᱞ ᱠᱷᱟᱱ ᱫᱚ 16/12/2024, 16 ᱰᱤᱥᱮᱢᱵᱚᱨ 2024, ᱥᱳᱢᱵᱟᱨ ᱦᱤᱞᱳᱜ ᱯᱟᱲᱟᱜ ᱠᱟᱱᱟ᱾ ᱮᱱᱮᱡ ᱟᱹᱭᱩᱨ, ᱪᱮᱦᱨᱟ ᱞᱩᱦᱩᱠ, ᱥᱮᱨᱮᱧ ᱛᱮᱞᱟ ᱵᱟᱠᱷᱨᱟ ᱱᱟᱯᱟᱭ ᱱᱟᱯᱟᱭ ᱥᱤᱨᱯᱟᱹ ᱠᱚ ᱫᱚᱦᱚ ᱟᱠᱟᱫᱼᱟ᱾ ᱱᱚᱜᱼᱚ ᱱᱚᱝᱠᱟ ᱟᱹᱰᱤ ᱱᱟᱯᱟᱭ ᱜᱮ ᱱᱩᱠᱩ ᱦᱚᱸ ᱠᱚ ᱦᱩᱭ ᱥᱟᱹᱛ ᱦᱚᱪᱚᱭᱮᱫᱼᱟ᱾ ᱱᱩᱠᱩ ᱡᱟᱦᱟᱸ ᱪᱮ ᱡᱷᱟᱲᱠᱷᱚᱸᱰ ᱴᱚᱞᱟ ᱦᱚᱨᱤᱞᱟ ᱵᱮᱲᱟ ᱨᱮᱱ ᱦᱚᱸ ᱱᱚᱜᱼᱚ ᱱᱚᱝᱠᱟ ᱱᱚᱣᱟ ᱢᱟᱜ ᱢᱚᱬᱮ ᱫᱚᱥᱚᱱ ᱩᱯᱚᱞᱚᱠᱠᱷᱮ ᱮᱱᱮᱡ ᱥᱮᱨᱮᱧ ᱠᱚ ᱱᱟᱦᱟᱜ ᱠᱚ ᱫᱚᱦᱚ ᱟᱠᱟᱫᱼᱟ᱾ ᱛᱚ ᱴᱷᱤᱠ ᱜᱮᱭᱟ, ᱥᱟᱱᱟᱢ ᱫᱤᱥᱚᱢ ᱯᱮᱲᱟ ᱠᱚ ᱥᱮᱴᱮᱨᱚᱜ ᱢᱟ, ᱧᱮᱞ ᱢᱟ ᱚᱠᱟ ᱞᱮᱠᱟ ᱦᱩᱭ ᱥᱟᱹᱛᱚᱜ ᱠᱟᱱᱟ ᱟᱨ ᱚᱠᱟ ᱞᱮᱠᱟ ᱨᱟᱹᱥᱠᱟᱹ ᱨᱟᱹᱥᱠᱟᱹ ᱵᱩᱡᱷᱟᱹᱜ ᱠᱟᱱᱟ᱾ ᱚᱱᱟ ᱯᱚᱨᱮᱧ ᱞᱟᱹᱭ ᱟᱯᱮ ᱠᱟᱱᱟ ᱛᱟᱵᱚᱱ ᱡᱟᱦᱮᱨ ᱰᱟᱝᱨᱤ ᱫᱚᱥᱚᱱ ᱡᱤᱞ ᱡᱚᱢ᱾ ᱛᱟᱹᱨᱤᱠᱷ ᱵᱚᱱ ᱧᱮᱞ ᱠᱷᱟᱱ ᱫᱚ 17 ᱰᱤᱥᱮᱢᱵᱚᱨ 2024, ᱮᱴ ᱫᱟᱢᱩᱰᱤ᱾ ᱯᱷᱩᱞ ᱮᱰᱨᱮᱥ ᱫᱚ ᱱᱟᱜ ᱵᱟᱠᱚ ᱮᱢ ᱟᱠᱟᱫ ᱛᱟᱵᱚᱱ, ᱵᱟᱠᱚ ᱢᱮᱱᱥᱚᱱ ᱟᱠᱟᱫ, ᱟᱯᱮ ᱦᱚᱸᱯᱮ ᱧᱮᱞ ᱫᱟᱲᱮᱭᱟᱜ ᱠᱟᱱᱟ᱾ ᱡᱷᱟᱲᱠᱷᱚᱸᱰ ᱫᱤᱥᱚᱢ ᱜᱮ ᱯᱟᱞᱮᱱᱚᱜ ᱯᱟᱲᱟᱜ ᱠᱟᱱᱟ, ᱚᱱᱠᱟ ᱵᱩᱡᱷᱟᱹᱜ ᱠᱟᱱᱟ᱾ ᱫᱟᱢᱩᱰᱤ, ᱛᱟᱹᱨᱤᱠᱷ ᱵᱚᱱ ᱧᱮᱞ ᱠᱷᱟᱱ 17 ᱰᱤᱥᱮᱢᱵᱚᱨ 2024᱾ ᱴᱷᱤᱠ ᱜᱮᱭᱟ, ᱥᱟᱱᱟᱢ ᱫᱤᱥᱚᱢ ᱯᱮᱲᱟ ᱠᱚ ᱥᱮᱴᱮᱨᱚᱜ ᱢᱟ, ᱧᱮᱞ ᱢᱟ ᱚᱠᱟ ᱞᱮᱠᱟ ᱦᱩᱭ ᱥᱟᱹᱛᱚᱜ ᱠᱟᱱᱟ ᱟᱨ ᱪᱮᱫ ᱞᱮᱠᱟ ᱨᱟᱹᱥᱠᱟᱹ ᱨᱟᱹᱥᱠᱟᱹ ᱵᱩᱡᱷᱟᱹᱜ ᱠᱟᱱᱟ᱾ ᱚᱱᱟ ᱯᱚᱨᱮᱧ ᱞᱟᱹᱭ ᱟᱯᱮ ᱠᱟᱱᱟ ᱟᱨᱦᱚᱸ ᱚᱱᱠᱟ ᱜᱮ ᱢᱟᱜ ᱢᱚᱬᱮ ᱢᱟᱨᱟᱝ ᱫᱚᱥᱚᱱ ᱮᱴ ᱵᱳᱭᱥᱴᱚᱢ ᱥᱟᱭ, ᱯᱳᱥᱴ ᱚᱯᱷᱤᱥ ᱛᱟᱵᱞᱟᱯᱩᱨ, PS ᱥᱟᱹᱨᱟᱹᱭᱠᱮᱞᱟ, ᱰᱤᱥᱴ ᱥᱟᱹᱨᱟᱹᱭᱠᱮᱞᱟ ᱠᱷᱟᱨᱥᱟᱣᱟ, ᱡᱷᱟᱲᱠᱷᱚᱸᱰ ᱫᱤᱥᱚᱢ ᱯᱟᱲᱟᱜ ᱠᱟᱱᱟ᱾ ᱰᱮᱴ ᱵᱚᱱ ᱧᱮᱞ ᱠᱷᱟᱱ ᱫᱚ 21-22 ᱰᱤᱥᱮᱢᱵᱚᱨ 2024᱾ ᱛᱚ ᱱᱚᱜᱼᱚ ᱱᱚᱝᱠᱟ ᱟᱹᱰᱤ ᱱᱟᱯᱟᱭ ᱜᱮ ᱱᱚᱰᱮ ᱦᱚᱸᱠᱚ ᱢᱟᱜ ᱢᱚᱬᱮ ᱢᱟᱨᱟᱝ ᱫᱚᱥᱚᱱᱚᱜ ᱠᱟᱱᱟ ᱵᱳᱭᱥᱴᱚᱢ ᱥᱟᱭ᱾ ᱛᱚ ᱴᱷᱤᱠ ᱜᱮᱭᱟ, ᱥᱟᱱᱟᱢ ᱫᱤᱥᱚᱢ ᱯᱮᱲᱟ ᱠᱚ ᱥᱮᱴᱮᱨᱚᱜ ᱢᱟ, ᱧᱮᱞ ᱢᱟ ᱪᱮᱫ ᱞᱮᱠᱟ ᱨᱟᱹᱥᱠᱟᱹ ᱠᱚ ᱵᱩᱡᱷᱟᱹᱜ ᱠᱟᱱᱟ᱾ ᱚᱱᱟ ᱯᱚᱨᱮᱧ ᱞᱟᱹᱭ ᱟᱯᱮ ᱠᱟᱱᱟ ᱛᱟᱵᱚᱱ ᱢᱟᱜ ᱢᱚᱬᱮ ᱢᱟᱨᱟᱝ ᱫᱚᱥᱚᱱ 2024 ᱮᱴ ᱥᱣᱟᱫᱟ, ᱯᱳᱥᱴ ᱚᱯᱷᱤᱥ ᱛᱟᱵᱞᱟᱯᱩᱨ, PS ᱥᱟᱹᱨᱟᱹᱭᱠᱮᱞᱟ, ᱰᱤᱥᱴ ᱥᱟᱹᱨᱟᱹᱭᱠᱮᱞᱟ ᱠᱷᱟᱨᱥᱟᱣᱟ, ᱡᱷᱟᱲᱠᱷᱚᱸᱰ ᱫᱤᱥᱚᱢ ᱯᱟᱲᱟᱜ ᱠᱟᱱᱟ᱾ ᱛᱟᱹᱨᱤᱠᱷ ᱵᱚᱱ ᱧᱮᱞ ᱠᱷᱟᱱ ᱫᱚ 23-24 ᱰᱤᱥᱮᱢᱵᱚᱨ 2024᱾ ᱛᱚ ᱱᱚᱜᱼᱚ ᱱᱚᱝᱠᱟ ᱱᱚᱰᱮ ᱦᱚᱸ ᱟᱹᱰᱤ ᱱᱟᱯᱟᱭ ᱜᱮ ᱱᱟᱦᱟᱜ ᱫᱚᱥᱚᱱᱚᱜ ᱠᱟᱱᱟ ᱠᱚ ᱛᱟᱵᱚᱱ ᱢᱟᱜ ᱢᱚᱬᱮ ᱢᱟᱨᱟᱝ ᱫᱚᱥᱚᱱ ᱥᱣᱟᱫᱟ ᱨᱮ 23-24 ᱰᱤᱥᱮᱢᱵᱚᱨ 2024᱾ ᱛᱚ ᱴᱷᱤᱠ ᱜᱮᱭᱟ, ᱥᱟᱱᱟᱢ ᱫᱤᱥᱚᱢ ᱯᱮᱲᱟ ᱠᱚ ᱥᱮᱴᱮᱨᱚᱜ ᱢᱟ, ᱧᱮᱞ ᱢᱟ ᱪᱮᱫ ᱞᱮᱠᱟ ᱦᱩᱭ ᱥᱟᱹᱛᱚᱜ ᱠᱟᱱᱟ, ᱫᱚᱥᱚᱱ ᱠᱚ ᱚᱠᱟ ᱞᱮᱠᱟ ᱟᱹᱛᱩ ᱴᱚᱞᱟ ᱠᱷᱚᱱᱟᱜ ᱠᱚ ᱥᱟᱡᱟᱣᱮᱫᱼᱟ᱾ ᱚᱱᱟ ᱯᱚᱨᱮ ᱟᱨᱦᱚᱸ ᱟᱯᱮ ᱠᱚ ᱞᱟᱹᱜᱤᱫ ᱟᱹᱜᱩ ᱠᱟᱛᱮ ᱱᱟᱦᱟᱜ ᱞᱤᱧ ᱥᱮᱴᱮᱨ ᱩᱛᱟᱹᱨ ᱟᱠᱟᱱᱟ ᱢᱟᱜ ᱢᱚᱬᱮ ᱢᱟᱨᱟᱝ ᱫᱚᱥᱚᱱ᱾ ᱛᱟᱹᱨᱤᱠᱷ ᱵᱚᱱ ᱧᱮᱞ ᱞᱮᱠᱷᱟᱱ ᱫᱚ 27-28 ᱰᱤᱥᱮᱢᱵᱚᱨ 2024᱾ ᱟᱹᱛᱩ ᱡᱚᱱᱵᱚᱱᱤ, ᱯᱳᱥᱴ ᱚᱯᱷᱤᱥ ᱡᱷᱚᱞᱚᱠ, ᱰᱤᱥᱴ ᱥᱟᱹᱨᱟᱹᱭᱠᱮᱞᱟ ᱠᱷᱟᱨᱥᱟᱣᱟ, ᱡᱷᱟᱲᱠᱷᱚᱸᱰ ᱫᱤᱥᱚᱢ ᱯᱟᱲᱟᱜ ᱠᱟᱱᱟ᱾ ᱱᱚᱜᱼᱚᱭ ᱱᱚᱝᱠᱟ ᱟᱹᱰᱤ ᱱᱟᱯᱟᱭ ᱜᱮ ᱱᱩᱠᱩ ᱦᱚᱸ ᱢᱟᱜ ᱢᱚᱬᱮ ᱢᱟᱨᱟᱝ ᱫᱚᱥᱚᱱᱚᱜ ᱠᱟᱱᱟ ᱠᱚ 27-28 ᱰᱤᱥᱮᱢᱵᱚᱨ 2024᱾ ᱛᱚ ᱴᱷᱤᱠ ᱜᱮᱭᱟ, ᱡᱚᱛᱚ ᱜᱮ ᱥᱮᱴᱮᱨᱚᱜ ᱯᱮ᱾ ᱚᱱᱟ ᱯᱚᱨᱮᱧ ᱞᱟᱹᱭ ᱟᱯᱮ ᱠᱟᱱᱟ ᱢᱟᱜ ᱢᱚᱬᱮ ᱢᱟᱨᱟᱝ ᱫᱚᱥᱚᱱ ᱡᱤᱞ ᱡᱚᱢ, ᱟᱹᱛᱩ ᱠᱟᱲᱠᱚᱴᱚᱞᱟ ᱵᱷᱩᱡᱩᱰᱤ, ᱯᱳᱥᱴ ᱚᱯᱷᱤᱥ ᱜᱳᱢᱤᱫᱯᱩᱨ, ᱛᱷᱟᱱᱟ ᱨᱟᱡᱽᱱᱚᱜᱚᱨ, ᱡᱤᱞᱟ ᱥᱟᱹᱨᱟᱹᱭᱠᱮᱞᱟ ᱠᱷᱟᱨᱥᱟᱣᱟ, ᱡᱷᱟᱲᱠᱷᱚᱸᱰ ᱫᱤᱥᱚᱢ ᱯᱟᱲᱟᱜ ᱠᱟᱱᱟ᱾ ᱛᱟᱹᱨᱤᱠᱷ ᱵᱚᱱ ᱧᱮᱞ ᱞᱮᱠᱷᱟᱱ ᱫᱚ 28-29 ᱰᱤᱥᱮᱢᱵᱚᱨ 2024᱾ ᱱᱚᱜᱼᱚᱭ ᱱᱚᱝᱠᱟ ᱟᱹᱰᱤ ᱱᱟᱯᱟᱭ ᱜᱮ ᱱᱚᱣᱟ ᱠᱟᱲᱠᱚᱴᱚᱞᱟ ᱵᱷᱩᱡᱩᱰᱤ ᱨᱮᱦᱚᱸ ᱛᱟᱵᱚᱱ ᱱᱚᱜᱼᱚᱭ ᱱᱚᱝᱠᱟ ᱢᱟᱜ ᱢᱚᱬᱮ ᱢᱟᱨᱟᱝ ᱫᱚᱥᱚᱱᱚᱜ ᱠᱟᱱᱟ ᱠᱚ᱾ ᱟᱨ ᱮᱱᱮᱡ ᱥᱮᱨᱮᱧ ᱠᱚᱢᱟ ᱱᱟᱦᱟᱜ ᱛᱟᱦᱮᱱ ᱜᱮᱭᱟ, ᱵᱟᱲᱟᱭ ᱠᱟᱜ ᱜᱮᱭᱟ ᱯᱮ, ᱱᱚᱣᱟ ᱫᱚᱥᱚᱱᱚᱜ ᱠᱟᱱᱟ ᱠᱚ, ᱢᱟᱱᱮ ᱮᱱᱮᱡ ᱥᱮᱨᱮᱧ ᱠᱚ ᱛᱟᱦᱮᱸ ᱠᱚᱜ ᱜᱮᱭᱟ᱾ ᱯᱨᱳᱜᱨᱟᱢ ᱠᱚᱢᱟ ᱱᱟᱦᱟᱜ ᱚᱱᱠᱟ ᱢᱟ ᱱᱟᱦᱟᱜ ᱵᱟᱠᱚ ᱢᱮᱱᱥᱚᱱ ᱟᱠᱟᱫ ᱛᱟᱵᱚᱱ ᱱᱚᱣᱟ ᱨᱮᱢᱟ, ᱟᱯᱮ ᱯᱮ ᱧᱮᱞ ᱫᱟᱲᱮᱭᱟᱜ ᱠᱟᱱ ᱜᱮᱭᱟ᱾ ᱚᱱᱟ ᱯᱚᱨᱮᱧ ᱞᱟᱹᱭ ᱟᱯᱮ ᱠᱟᱱᱟ ᱫᱚᱥᱚᱱ ᱡᱤᱞ ᱡᱚᱢ 2024, ᱛᱟᱹᱨᱤᱠᱷ ᱵᱚᱱ ᱧᱮᱞ ᱞᱮᱠᱷᱟᱱ ᱫᱚ 27 ᱰᱤᱥᱮᱢᱵᱚᱨ 2024, ᱟᱹᱛᱩ ᱪᱟᱹᱰᱨᱤ, ᱨᱟᱡᱽᱱᱚᱜᱚᱨ, ᱡᱷᱟᱲᱠᱷᱚᱸᱰ ᱫᱤᱥᱚᱢ ᱯᱟᱲᱟᱜ ᱠᱟᱱᱟ᱾ ᱱᱚᱜᱼᱚ ᱱᱚᱝᱠᱟ ᱱᱩᱠᱩ ᱪᱟᱹᱰᱨᱤ ᱨᱮᱦᱚᱸ ᱛᱟᱵᱚᱱ ᱫᱚᱥᱚᱱ ᱡᱤᱞ ᱡᱚᱢᱚᱜ ᱠᱟᱱᱟ ᱱᱚᱣᱟ 27 ᱛᱟᱹᱨᱤᱠᱷ, 27 ᱰᱤᱥᱮᱢᱵᱚᱨ 2024, ᱱᱚᱜᱼᱚ ᱱᱚᱝᱠᱟ᱾ ᱛᱚ ᱴᱷᱤᱠ ᱜᱮᱭᱟ, ᱥᱟᱱᱟᱢ ᱫᱤᱥᱚᱢ ᱯᱟᱲᱟ ᱠᱚ ᱥᱮᱴᱮᱨᱚᱜ ᱢᱟ, ᱧᱮᱞ ᱢᱟ ᱪᱮᱫ ᱞᱮᱠᱟ ᱦᱩᱭ ᱥᱟᱹᱛᱚᱜ ᱠᱟᱱᱟ ᱟᱨ ᱚᱠᱟ ᱞᱮᱠᱟ ᱨᱟᱹᱥᱠᱟᱹ ᱨᱟᱹᱥᱠᱟᱹ ᱠᱚ ᱵᱩᱡᱷᱟᱹᱜ ᱠᱟᱱᱟ᱾ ᱚᱱᱟ ᱯᱚᱨᱮᱧ ᱞᱟᱹᱭ ᱟᱯᱮ ᱠᱟᱱᱟ ᱛᱟᱵᱚᱱ ᱢᱟᱜ ᱢᱚᱬᱮ ᱢᱮᱨᱚᱢ ᱫᱚᱥᱚᱱ ᱡᱤᱞ ᱡᱚᱢ 2024, ᱟᱹᱛᱩ ᱵᱟᱱ ᱠᱷᱟᱭᱮᱨᱵᱟᱱᱤ, ᱯᱳᱥᱴ ᱚᱯᱷᱤᱥ ᱠᱮᱱᱫᱢᱩᱸᱰᱤ, PS Rajnagar, ᱰᱤᱥᱴ ᱥᱟᱹᱨᱟᱹᱭᱠᱮᱞᱟ ᱠᱷᱟᱨᱥᱟᱣᱟ᱾ ᱛᱟᱹᱨᱤᱠᱷ ᱵᱚᱱ ᱧᱮᱞ ᱞᱮᱠᱷᱟᱱ ᱫᱚ 28-29 ᱰᱤᱥᱮᱢᱵᱚᱨ 2024᱾ ᱱᱚᱜᱼᱚ ᱱᱚᱝᱠᱟ ᱟᱹᱰᱤ ᱱᱟᱯᱟᱭ ᱜᱮ ᱛᱟᱵᱚᱱ ᱱᱩᱠᱩ ᱡᱟᱦᱟᱸ ᱪᱮ ᱵᱟᱱ ᱠᱷᱟᱭᱮᱨᱵᱟᱱᱤ ᱨᱮᱦᱚᱸ ᱛᱟᱵᱚᱱ ᱱᱚᱣᱟ ᱢᱟᱜ ᱢᱚᱬᱮ ᱢᱮᱨᱚᱢ ᱫᱚᱥᱚᱱᱚᱜ ᱠᱟᱱᱟ ᱠᱚ᱾ ᱟᱸᱡᱚᱢ ᱟᱠᱟᱫ ᱜᱮᱭᱟ ᱯᱮ, ᱟᱨ ᱵᱟᱝ ᱱᱟᱜ ᱪᱟᱞᱟᱱ ᱫᱷᱟᱣ ᱱᱟᱜ ᱵᱚ ᱥᱮᱱ ᱞᱮᱱ ᱜᱮᱭᱟ, ᱫᱚᱥᱚᱱ ᱞᱮᱱᱟ ᱠᱚ ᱵᱟᱱ ᱠᱷᱟᱭᱮᱨᱵᱟᱱᱤ, ᱟᱨ ᱵᱟᱝ ᱱᱟᱜ ᱰᱷᱮᱝᱠᱟ ᱠᱷᱟᱭᱮᱨᱵᱟᱱᱤ ᱦᱚᱸ ᱱᱟᱜ ᱠᱚ ᱢᱮᱛᱟᱜᱟᱜ ᱠᱟᱱᱟ ᱛᱟᱵᱚᱱ᱾ ᱪᱟᱞᱟᱱ ᱫᱷᱟᱣ ᱢᱟ ᱟᱹᱰᱤ ᱥᱚᱠᱛᱚ ᱜᱮ ᱱᱟᱜ ᱠᱚ ᱥᱟᱡᱟᱣ ᱞᱟᱜᱼᱟ ᱱᱚᱣᱟ ᱵᱟᱱ ᱠᱷᱟᱭᱮᱨᱵᱟᱱᱤ ᱨᱮ ᱛᱟᱵᱚᱱ᱾ ᱪᱟᱞᱟᱱ ᱫᱷᱟᱣᱟᱜ ᱵᱷᱤᱰᱤᱭᱳ ᱨᱮᱦᱚᱸᱧ ᱟᱹᱜᱩ ᱟᱠᱟᱫ ᱜᱮᱭᱟ, ᱱᱚᱣᱟ ᱫᱚᱥᱚᱱ ᱡᱤᱞ ᱡᱚᱢ ᱨᱮᱜᱮ ᱱᱟᱜ ᱵᱚ ᱥᱮᱱ ᱞᱮᱱᱟ, ᱮᱱᱮᱡ ᱥᱮᱨᱮᱧ ᱠᱚ ᱟᱹᱰᱤ ᱱᱟᱯᱟᱭ ᱜᱮ ᱦᱩᱭ ᱥᱟᱹᱛᱚᱜᱼᱟ᱾ ᱟᱨ ᱟᱹᱰᱤ ᱛᱮᱫ ᱜᱮ ᱯᱷᱮᱢᱟᱥᱟ ᱛᱟᱵᱚᱱ ᱚᱱᱟ ᱡᱷᱟᱲᱠᱷᱚᱸᱰ ᱮᱨᱤᱭᱟ ᱨᱮ᱾ ᱵᱟᱱ ᱠᱷᱟᱭᱮᱨᱵᱟᱱᱤ ᱢᱮᱱ ᱞᱮᱠᱷᱟᱱ ᱫᱚ ᱟᱹᱛᱩ ᱴᱚᱞᱟ ᱥᱟᱡᱟᱣ ᱛᱮ ᱮᱠ ᱱᱚᱢᱵᱚᱨ ᱯᱷᱮᱢᱟᱥ᱾ ᱛᱚ ᱴᱷᱤᱠ ᱜᱮᱭᱟ, ᱥᱟᱱᱟᱢ ᱫᱤᱥᱚᱢ ᱯᱟᱲᱟ ᱠᱚ ᱥᱮᱴᱮᱨᱚᱜ ᱢᱟ, ᱧᱮᱞ ᱢᱟ ᱱᱤᱭᱟᱹ ᱫᱷᱟᱣ ᱪᱮᱫ ᱞᱮᱠᱟ ᱠᱚ ᱥᱟᱡᱟᱣᱮᱫ ᱟᱹᱛᱩ ᱴᱚᱞᱟ ᱠᱚ, ᱚᱱᱟ ᱥᱟᱶᱛᱮ ᱪᱮᱫ ᱞᱮᱠᱟ ᱫᱤᱥᱚᱢ ᱯᱟᱲᱟ ᱠᱷᱚᱱᱟᱜ ᱠᱚ ᱱᱮᱣᱛᱟ ᱵᱟᱨᱛᱮ ᱠᱚᱣᱟ ᱟᱨ ᱪᱮᱫ ᱞᱮᱠᱟ ᱨᱟᱹᱥᱠᱟᱹ ᱨᱟᱹᱥᱠᱟᱹ ᱠᱚ ᱵᱩᱡᱷᱟᱹᱜ ᱠᱟᱱᱟ᱾ ᱚᱱᱟ ᱯᱚᱨᱮ ᱛᱟᱵᱚᱱ ᱱᱤᱛᱚᱜ ᱱᱟᱦᱟᱜ ᱤᱧ ᱞᱟᱹᱭ ᱟᱯᱮ ᱠᱟᱱᱟ ᱡᱟᱦᱟᱸ ᱪᱮ ᱡᱤᱞ ᱡᱚᱢ ᱞᱤᱥᱴ ᱥᱮᱴᱮᱨ ᱟᱠᱟᱱᱟ᱾ ᱪᱟᱞᱟᱣᱮᱱ ᱫᱷᱟᱣ ᱡᱟᱦᱟᱸ ᱞᱮᱠᱟ ᱛᱟᱵᱚᱱ ᱡᱤᱞ ᱡᱚᱢ ᱞᱤᱥᱴ ᱱᱟᱦᱟᱜ ᱤᱧ ᱞᱟᱹᱭᱟᱫ ᱯᱮ ᱜᱮᱭᱟ, ᱚᱱᱠᱟ ᱜᱮ ᱱᱟᱦᱟᱜ ᱛᱟᱵᱚᱱ ᱱᱤᱭᱟᱹ ᱫᱷᱟᱣ ᱨᱮᱦᱚᱸ ᱱᱟᱦᱟᱜ ᱤᱧ ᱞᱟᱹᱭ ᱟᱯᱮᱭᱟ᱾ ᱚᱱᱟ ᱡᱤᱞ ᱡᱚᱢ ᱞᱤᱥᱴ ᱨᱮ ᱛᱟᱵᱚᱱ ᱚᱠᱟ ᱟᱹᱛᱩ ᱠᱚ ᱱᱟᱦᱟᱜ ᱢᱮᱱᱟᱜ ᱟᱠᱟᱫᱼᱟ᱾ ᱟᱨ ᱡᱟᱦᱟᱸ ᱛᱤᱱᱟᱹᱜ ᱜᱮ ᱱᱟᱦᱟᱜ ᱟᱵᱚ ᱴᱷᱮᱱ ᱦᱮᱡ ᱥᱮᱴᱮᱨ ᱟᱠᱟᱱᱟ, ᱯᱷᱩᱞ ᱮᱰᱨᱮᱥ ᱠᱮ ᱥᱟᱛᱷ, ᱢᱟᱱᱮ ᱡᱟᱦᱟᱸ ᱞᱮᱠᱟ ᱛᱟᱵᱚᱱ ᱟᱹᱛᱩ, ᱚᱱᱟ ᱥᱟᱶᱛᱮ ᱯᱳᱥᱴ ᱚᱯᱷᱤᱥ, PS, ᱯᱩᱨᱟᱹ ᱯᱷᱩᱞ ᱮᱰᱨᱮᱥ ᱞᱮᱠᱟ ᱜᱮ ᱱᱟᱦᱟᱜ ᱠᱚ ᱚᱞ ᱟᱠᱟᱫ ᱛᱟᱵᱚᱱ, ᱚᱱᱟ ᱢᱟ ᱱᱟᱦᱟᱜ ᱤᱧ ᱞᱟᱹᱭᱟᱫ ᱯᱮᱜᱮ᱾ ᱟᱨ ᱡᱟᱦᱟᱸ ᱱᱤᱛᱚᱜ ᱛᱟᱵᱚᱱ ᱞᱤᱥᱴ ᱦᱮᱡ ᱟᱠᱟᱱᱟ, ᱚᱱᱟ ᱜᱮ ᱱᱟᱦᱟᱜ ᱤᱧ ᱞᱟᱹᱭ ᱥᱚᱫᱚᱨ ᱟᱯᱮᱭᱟ, ᱚᱠᱟ ᱠᱚᱨᱮ ᱱᱟᱦᱟᱜ ᱢᱮᱱᱟᱜ ᱟᱠᱟᱫᱼᱟ ᱟᱨ ᱛᱤᱱᱟᱹᱜ ᱛᱟᱹᱨᱤᱠᱷ ᱢᱮᱱᱟᱜ ᱟᱠᱟᱫᱟ᱾ ᱴᱷᱤᱠ ᱜᱮᱭᱟ, ᱱᱚᱣᱟ ᱵᱷᱤᱰᱤᱭᱳ ᱱᱚᱝᱠᱟ ᱜᱮ ᱢᱟᱲᱟᱝ ᱥᱮᱫ ᱠᱚᱱᱴᱤᱱᱤᱭᱩ ᱧᱮᱞ ᱛᱟᱵᱚᱱ ᱯᱮ᱾ ᱡᱤᱞ ᱡᱚᱢ ᱞᱤᱥᱴ ᱛᱟᱹᱨᱤᱠᱷ ᱵᱚᱱ ᱧᱮᱞ ᱠᱷᱟᱱ ᱫᱚ 13-14 ᱰᱤᱥᱮᱢᱵᱚᱨ 2024, ᱟᱹᱛᱩ ᱫᱤᱱᱟᱹ ᱥᱟᱥᱟᱝ, ᱡᱟᱦᱟᱸ ᱪᱮ ᱳᱰᱤᱥᱟ ᱜᱮ ᱯᱟᱲᱟᱜ ᱠᱟᱱᱟ, ᱟᱵᱚ ᱱᱚᱣᱟ ᱛᱤᱨᱤᱝ ᱵᱞᱚᱠ᱾ ᱯᱟᱹᱰᱩᱯᱟᱹᱱᱤ ᱯᱮ ᱟᱸᱡᱚᱢ ᱟᱠᱟᱫ ᱜᱮᱭᱟ ᱛᱟᱵᱚᱱ, ᱱᱚᱣᱟ ᱯᱟᱹᱰᱩᱯᱟᱹᱱᱤ ᱥᱩᱨ ᱨᱮᱜᱮ ᱢᱮᱱᱟᱜ ᱟᱠᱟᱫ ᱱᱚᱣᱟ ᱫᱤᱱᱟᱹ ᱥᱟᱥᱟᱝ ᱟᱹᱛᱩ ᱫᱚ᱾ ᱛᱚ ᱚᱸᱰᱮ ᱜᱮ ᱱᱟᱦᱟᱜ ᱛᱟᱵᱚᱱ ᱱᱚᱣᱟ ᱫᱚᱥᱚᱱ ᱡᱤᱞ ᱡᱚᱢᱚᱜ ᱠᱟᱱᱟ ᱠᱚ, ᱡᱟᱦᱟᱸ ᱪᱮ 13-14 ᱰᱤᱥᱮᱢᱵᱚᱨ 2024᱾ ᱚᱱᱟ ᱯᱚᱨᱮᱧ ᱞᱟᱹᱭ ᱟᱯᱮ ᱠᱟᱱᱟ ᱛᱟᱵᱚᱱ, ᱤᱱᱟᱹ ᱛᱟᱹᱨᱤᱠᱷ ᱨᱮᱜᱮ ᱢᱮᱱᱟᱜ ᱟᱠᱟᱫ ᱦᱩᱰᱤᱧ ᱫᱩᱸᱫᱩ, ᱵᱚᱦᱚᱲᱫᱟ ᱯᱮ ᱟᱸᱡᱚᱢ ᱟᱠᱟᱫ ᱜᱮᱭᱟ, ᱵᱚᱦᱚᱲᱫᱟ, ᱟᱪᱪᱷᱟ, ᱡᱟᱢᱫᱟ ᱵᱞᱚᱠ ᱯᱟᱲᱟᱜ ᱠᱟᱱᱟ᱾ ᱚᱸᱰᱮ ᱦᱚᱸ ᱛᱟᱵᱚᱱ ᱱᱚᱣᱟ ᱫᱚᱥᱚᱱᱚᱜ ᱠᱟᱱᱟ ᱠᱚ, ᱱᱚᱣᱟ ᱢᱟᱜ ᱢᱚᱬᱮ ᱫᱚᱥᱚᱱ, ᱡᱟᱦᱟᱸ ᱪᱮ 13-14 ᱰᱤᱥᱮᱢᱵᱚᱨ 2024᱾ ᱚᱱᱟ ᱯᱚᱨᱮᱧ ᱞᱟᱹᱭ ᱟᱯᱮ ᱠᱟᱱᱟ ᱛᱟᱵᱚᱱ 14-15 ᱰᱤᱥᱮᱢᱵᱚᱨ 2024, ᱵᱚᱰ ᱠᱮᱰᱚᱢ, ᱡᱟᱦᱟᱸ ᱪᱮ ᱢᱟᱨᱟᱝ ᱠᱮᱰᱚᱢ ᱦᱚᱸ ᱱᱟᱜ ᱵᱚ ᱢᱮᱱᱮᱫᱼᱟ, ᱟᱨ ᱵᱟᱝ ᱱᱟᱜ ᱠᱚ ᱢᱮᱛᱟᱜᱟᱜ ᱠᱟᱱᱟ ᱛᱟᱵᱚᱱ, ᱡᱟᱦᱟᱸ ᱪᱮ ᱡᱷᱚᱨᱟᱰᱤ ᱥᱩᱨ ᱨᱮ ᱢᱮᱱᱟᱜ ᱟᱠᱟᱫ, ᱵᱚᱦᱚᱲᱫᱟ ᱵᱞᱚᱠ ᱯᱟᱲᱟᱜ ᱠᱟᱱᱟ᱾ ᱚᱱᱟ ᱯᱚᱨᱮᱧ ᱞᱟᱹᱭ ᱟᱯᱮ ᱠᱟᱱᱟ ᱛᱟᱵᱚᱱ 16-17 ᱰᱤᱥᱮᱢᱵᱚᱨ 2024, ᱵᱟᱥᱤᱝᱜᱤ, ᱟᱸᱡᱚᱢ ᱟᱠᱟᱫ ᱜᱮᱭᱟ ᱵᱚᱱ, ᱱᱚᱣᱟ ᱫᱚ ᱵᱚᱦᱚᱲᱫᱟ ᱥᱩᱨ ᱨᱮ ᱢᱮᱱᱟᱜ ᱟᱠᱟᱫ, ᱟᱵᱚ ᱵᱷᱚᱸᱡᱽ ᱫᱤᱥᱚᱢ ᱳᱰᱤᱥᱟ ᱜᱮ᱾ ᱚᱱᱟ ᱯᱚᱨᱮᱧ ᱞᱟᱹᱭ ᱟᱯᱮ ᱠᱟᱱᱟ ᱛᱟᱵᱚᱱ 21-22 ᱰᱤᱥᱮᱢᱵᱚᱨ 2024, ᱦᱩᱰᱤᱧ ᱯᱟᱦᱟᱲᱯᱩᱨ, ᱡᱟᱦᱟᱸ ᱪᱮ ᱨᱟᱡᱽᱱᱚᱜᱚᱨ, ᱡᱷᱟᱲᱠᱷᱚᱸᱰ ᱫᱤᱥᱚᱢ ᱯᱟᱲᱟᱜ ᱠᱟᱱᱟ᱾ ᱚᱱᱟ ᱯᱚᱨᱮᱧ ᱞᱟᱹᱭ ᱟᱯᱮ ᱠᱟᱱᱟ ᱛᱟᱵᱚᱱ 14-15 ᱰᱤᱥᱮᱢᱵᱚᱨ 2024, ᱥᱳᱨᱤᱭᱟᱯᱚᱥᱤ, ᱨᱟᱡᱽᱱᱚᱜᱚᱨ, ᱡᱷᱟᱲᱠᱷᱚᱸᱰ ᱫᱤᱥᱚᱢ ᱯᱟᱲᱟᱜ ᱠᱟᱱᱟ᱾ ᱟᱪᱪᱷᱟ, ᱚᱸᱰᱮ ᱫᱚ 14-15 ᱰᱤᱥᱮᱢᱵᱚᱨ ᱢᱮᱱᱟᱜ ᱟᱠᱟᱫ ᱛᱟᱵᱚᱱ ᱚᱱᱟ ᱥᱳᱨᱤᱭᱟᱯᱚᱥᱤ ᱨᱮ ᱫᱚᱥᱚᱱ ᱡᱤᱞ ᱡᱚᱢ᱾ ᱚᱱᱟ ᱯᱚᱨᱮ ᱢᱟᱛᱲᱟᱰᱤ, ᱢᱟᱛᱞᱟᱰᱤ, 14-15 ᱰᱤᱥᱮᱢᱵᱚᱨ ᱨᱮᱜᱮ ᱢᱮᱱᱟᱜ ᱟᱠᱟᱫ, ᱡᱟᱦᱟᱸ ᱫᱚ ᱡᱟᱢᱥᱮᱫᱽᱯᱩᱨ, ᱴᱟᱴᱟ, ᱡᱷᱟᱲᱠᱷᱚᱸᱰ ᱫᱤᱥᱚᱢ᱾ ᱟᱸᱡᱚᱢ ᱟᱠᱟᱫ ᱜᱮᱭᱟ ᱵᱚᱱ, ᱚᱱᱛᱮ ᱨᱮ ᱢᱮᱱᱟᱜ ᱟᱠᱟᱫ ᱱᱚᱣᱟ ᱢᱟᱛᱞᱟᱰᱤ ᱫᱚ᱾ ᱚᱱᱟ ᱯᱚᱨᱮ ᱵᱚᱱ ᱧᱮᱞ ᱠᱷᱟᱱ ᱫᱚ 17-18 ᱰᱤᱥᱮᱢᱵᱚᱨ 2024, ᱫᱟᱢᱩᱰᱤ, ᱡᱟᱦᱟᱸ ᱪᱮ ᱱᱟᱨᱣᱟ ᱥᱮᱫ ᱨᱮ ᱢᱮᱱᱟᱜ ᱟᱠᱟᱫ, ᱡᱷᱟᱲᱠᱷᱚᱸᱰ ᱫᱤᱥᱚᱢ ᱜᱮ ᱯᱟᱲᱟᱜ ᱠᱟᱱᱟ᱾ ᱚᱱᱟ ᱯᱚᱨᱮ ᱡᱩᱫᱤ ᱱᱟᱦᱟᱜ ᱵᱚᱱ ᱧᱮᱞ ᱠᱷᱟᱱ ᱫᱚ 21-22 ᱰᱤᱥᱮᱢᱵᱚᱨ 2024, ᱠᱟᱞᱟᱡᱷᱚᱨ, ᱡᱟᱦᱟᱸ ᱪᱮ JSR, Jharkhand ᱠᱚ ᱚᱞ ᱟᱠᱟᱫ JSR, ᱚᱱᱟ ᱢᱟ ᱱᱟᱦᱟᱜ ᱵᱟᱵᱚ ᱵᱟᱲᱟᱭ ᱧᱚᱜ ᱟᱠᱟᱫ, ᱟᱵᱚ ᱢᱟ ᱳᱰᱤᱥᱟ ᱫᱤᱥᱚᱢ ᱦᱚᱲ ᱛᱮ JSR ᱢᱟᱱᱮ ᱪᱮᱫ ᱪᱚ ᱱᱟᱦᱟᱜ ᱦᱩᱭ ᱠᱚᱜᱼᱟ᱾ ᱚᱱᱟ ᱯᱚᱨᱮ ᱵᱚᱱ ᱧᱮᱞ ᱠᱷᱟᱱ ᱫᱚ ᱥᱟᱞᱠᱷᱟᱱᱰᱤ, ᱡᱟᱦᱟᱸ ᱪᱮ ᱨᱟᱡᱽᱱᱚᱜᱚᱨ ᱥᱮᱫ ᱨᱮ ᱢᱮᱱᱟᱜ ᱟᱠᱟᱫ, ᱡᱷᱟᱲᱠᱷᱚᱸᱰ ᱫᱤᱥᱚᱢ ᱜᱮ ᱯᱟᱲᱟᱜ ᱠᱟᱱᱟ᱾ ᱚᱱᱟ ᱯᱚᱨᱮ ᱵᱚᱱ ᱧᱮᱞ ᱠᱷᱟᱱ ᱫᱚ ᱞᱟᱠᱷᱤᱯᱩᱥ, ᱟᱪᱪᱷᱟ, ᱨᱟᱡᱽᱱᱚᱜᱚᱨ ᱯᱟᱲᱟᱜ ᱠᱟᱱᱟ ᱛᱟᱵᱚᱱ᱾ ᱟᱨ 22-23 ᱰᱤᱥᱮᱢᱵᱚᱨ ᱢᱮᱱᱟᱜ ᱟᱠᱟᱫ ᱛᱟᱵᱚᱱ, ᱡᱟᱦᱟᱸ ᱪᱮ ᱱᱩᱱᱤᱭᱟ, ᱡᱟᱦᱟᱸ ᱪᱮ ᱟᱴᱠᱩᱥᱤ ᱨᱮ ᱛᱟᱵᱚᱱ, ᱚᱠᱟ ᱥᱮᱫ ᱱᱩᱱᱤᱭᱟ, ᱚᱱᱟ ᱦᱚᱸ ᱱᱟᱜ ᱵᱟᱵᱚ ᱵᱟᱲᱟᱭ ᱟᱠᱟᱫᱼᱟ᱾ ᱡᱟᱦᱳ ᱞᱟᱹᱭ ᱧᱚᱜ ᱟᱯᱮ ᱠᱟᱱᱟ ᱡᱟᱦᱟᱸ ᱛᱤᱱᱟᱹᱜ ᱜᱮ ᱟᱵᱚ ᱴᱷᱮᱱ ᱦᱮᱡ ᱥᱮᱴᱮᱨ ᱟᱠᱟᱱᱟ᱾ ᱚᱱᱟ ᱯᱚᱨᱮᱧ ᱞᱟᱹᱭ ᱟᱯᱮ ᱠᱟᱱᱟ 24-25 ᱰᱤᱥᱮᱢᱵᱚᱨ 2024, ᱡᱟᱦᱟᱸ ᱪᱮ ᱠᱷᱚᱠᱨᱚ ᱨᱟᱡᱽᱱᱚᱜᱚᱨ ᱥᱮᱫ ᱨᱮ ᱢᱮᱱᱟᱜ ᱟᱠᱟᱫ, ᱡᱷᱟᱲᱠᱷᱚᱸᱰ ᱫᱤᱥᱚᱢ ᱜᱮ ᱯᱟᱲᱟᱜ ᱠᱟᱱᱟ, ᱚᱸᱰᱮ ᱦᱚᱸ ᱫᱚᱥᱚᱱ ᱡᱤᱞ ᱡᱚᱢᱚᱜ ᱠᱟᱱᱟ ᱠᱚ ᱱᱚᱜᱼᱚᱭ ᱱᱚᱝᱠᱟ ᱟᱹᱰᱤ ᱱᱟᱯᱟᱭ ᱜᱮ᱾ ᱚᱱᱟ ᱯᱚᱨᱮᱧ ᱞᱟᱹᱭ ᱟᱯᱮ ᱠᱟᱱᱟ ᱛᱟᱵᱚᱱ 27-28 ᱰᱤᱥᱮᱢᱵᱚᱨ 2024, ᱟᱥᱚᱱᱵᱚᱱᱤ, ᱡᱟᱦᱟᱸ ᱪᱮ ᱥᱟᱹᱨᱟᱹᱭᱠᱮᱞᱟ, ᱡᱷᱟᱲᱠᱷᱚᱸᱰ ᱫᱤᱥᱚᱢ ᱯᱟᱲᱟᱜ ᱠᱟᱱᱟ᱾ ᱚᱱᱟ ᱟᱥᱚᱱᱵᱚᱱᱤ ᱢᱮᱱᱟᱜ ᱟᱠᱟᱫ ᱥᱟᱹᱨᱟᱹᱭᱠᱮᱞᱟ ᱥᱮᱫ ᱨᱮ, ᱡᱷᱟᱲᱠᱷᱚᱸᱰ ᱫᱤᱥᱚᱢ, ᱚᱸᱰᱮ ᱫᱚ 27-28 ᱰᱤᱥᱮᱢᱵᱚᱨ ᱱᱟᱦᱟᱜ ᱠᱚ ᱫᱚᱥᱚᱱᱚᱜ ᱠᱟᱱᱟ᱾ ᱚᱱᱟ ᱯᱚᱨᱮᱧ ᱞᱟᱹᱭ ᱟᱯᱮ ᱠᱟᱱᱟ 28-29 ᱰᱤᱥᱮᱢᱵᱚᱨ 2024, ᱠᱟᱨᱠᱚ ᱵᱷᱩᱡᱩᱰᱤ, ᱡᱟᱦᱟᱸ ᱪᱮ ᱨᱟᱡᱽᱱᱚᱜᱚᱨ, ᱡᱷᱟᱲᱠᱷᱚᱸᱰ ᱫᱤᱥᱚᱢ ᱜᱮ ᱯᱟᱲᱟᱜ ᱠᱟᱱᱟ ᱱᱚᱣᱟ ᱦᱚᱸ᱾ ᱚᱱᱟ ᱯᱚᱨᱮᱧ ᱞᱟᱹᱭ ᱟᱯᱮ ᱠᱟᱱᱟ ᱛᱟᱵᱚᱱ 8 ᱰᱤᱥᱮᱢᱵᱚᱨ, ᱡᱟᱦᱟᱸ ᱪᱮ ᱫᱩᱵᱞᱟᱹ ᱵᱮᱲᱟ ᱪᱟᱸᱫᱩᱣᱟ ᱥᱮᱫ ᱨᱮ ᱢᱮᱱᱟᱜ ᱟᱠᱟᱫ ᱛᱟᱵᱚᱱ᱾ ᱡᱟᱦᱟᱸ ᱛᱤᱱᱟᱹᱜ ᱜᱮ ᱱᱟᱦᱟᱜ ᱱᱚᱰᱮ ᱱᱟᱦᱟᱜ ᱠᱚ ᱡᱤᱞ ᱡᱚᱢ ᱞᱤᱥᱴ ᱨᱮᱱᱟᱜ ᱠᱚ ᱢᱮᱱᱥᱚᱱ ᱟᱠᱟᱫ, ᱚᱱᱟ ᱜᱮ ᱱᱟᱦᱟᱜ ᱤᱧ ᱞᱟᱹᱭ ᱟᱯᱮ ᱠᱟᱱᱟ᱾ ᱛᱚ ᱴᱷᱤᱠ ᱜᱮᱭᱟ, ᱱᱚᱜᱼᱚᱭ ᱱᱚᱝᱠᱟ ᱞᱟᱹᱭ ᱥᱟᱰᱮ ᱟᱸᱡᱚᱢᱟᱫ ᱵᱚᱱᱟᱹᱧ ᱚᱠᱟ ᱦᱤᱞᱳᱜ ᱢᱮᱱᱟᱜ ᱟᱠᱟᱫ, ᱚᱠᱟ ᱡᱟᱭᱜᱟ ᱨᱮ, ᱟᱨ ᱢᱤᱢᱤᱫᱴᱟᱝ ᱡᱟᱭᱜᱟ ᱠᱚᱨᱮ ᱫᱚ ᱚᱱᱮ ᱚᱱᱠᱟ ᱱᱟᱦᱟᱜ ᱯᱨᱳᱜᱨᱟᱢ ᱠᱚ ᱱᱟᱦᱟᱜ ᱠᱚ ᱦᱩᱭ ᱥᱟᱹᱛ ᱦᱚᱪᱚᱭᱮᱫᱼᱟ᱾ ᱛᱚ ᱴᱷᱤᱠ ᱜᱮᱭᱟ, ᱥᱟᱱᱟᱢ ᱫᱤᱥᱚᱢ ᱯᱮᱲᱟ ᱠᱚᱴᱷᱮᱱ ᱱᱮᱣᱛᱟ ᱛᱟᱦᱮᱸᱭᱮᱱᱟ, ᱥᱮᱴᱮᱨᱚᱜ ᱢᱟ ᱱᱚᱣᱟ ᱟᱜᱷᱟᱲ ᱵᱚᱸᱜᱟ ᱨᱮᱜᱮ ᱱᱚᱣᱟ ᱢᱟᱜ ᱢᱚᱬᱮ ᱢᱟᱨᱟᱝ ᱫᱚᱥᱚᱱ ᱟᱨ ᱵᱟᱝ ᱱᱚᱣᱟ ᱢᱮᱨᱚᱢ ᱫᱚᱥᱚᱱ ᱨᱮ ᱚᱱᱟ ᱠᱚ ᱟᱹᱰᱤ ᱱᱟᱯᱟᱭ ᱜᱮ ᱱᱟᱦᱟᱜ ᱠᱚ ᱢᱟᱜ ᱢᱚᱬᱮ ᱫᱚᱥᱚᱱ ᱡᱤᱞ ᱡᱚᱢᱚᱜᱚᱜ ᱠᱟᱱᱟ, ᱳᱰᱤᱥᱟ ᱦᱩᱭᱮᱱ, ᱡᱷᱟᱲᱠᱷᱚᱸᱰ ᱦᱩᱭᱮᱱ᱾ ᱛᱚ ᱥᱟᱱᱟᱢ ᱠᱚᱜᱮ ᱥᱮᱴᱮᱨᱚᱜ ᱢᱟ, ᱧᱮᱞ ᱢᱟ ᱪᱮᱫ ᱞᱮᱠᱟ ᱟᱹᱛᱩ ᱴᱚᱞᱟ ᱠᱚ ᱥᱟᱡᱟᱣᱮᱫᱼᱟ, ᱰᱮᱠᱳᱨᱮᱥᱚᱱᱮᱫᱼᱟ ᱠᱚ, ᱚᱱᱟ ᱥᱟᱶᱛᱮ ᱛᱤᱱᱟᱹᱜ ᱜᱟᱱ ᱫᱤᱥᱚᱢ ᱯᱮᱲᱟ ᱠᱷᱚᱱᱟᱜ ᱠᱚ ᱱᱮᱣᱛᱟ ᱵᱟᱨᱛᱮᱭᱮᱫ ᱠᱚᱣᱟ, ᱟᱨ ᱪᱮᱫ ᱞᱮᱠᱟ ᱨᱟᱹᱥᱠᱟᱹ ᱨᱟᱹᱥᱠᱟᱹ ᱠᱚ ᱵᱩᱡᱷᱟᱹᱜ ᱠᱟᱱᱟ, ᱟᱨ ᱪᱮᱫ ᱞᱮᱠᱟ ᱮᱱᱮᱡ ᱥᱮᱨᱮᱧ ᱠᱚ ᱦᱩᱭ ᱥᱟᱹᱛᱚᱜ ᱠᱟᱱᱟ᱾ ᱛᱚ ᱴᱷᱤᱠ ᱜᱮᱭᱟ, ᱥᱟᱱᱟᱢ ᱫᱤᱥᱚᱢ ᱯᱮᱲᱟ ᱠᱚᱴᱷᱮᱱ ᱱᱮᱣᱛᱟ ᱛᱟᱦᱮᱱᱟ, ᱥᱟᱱᱟᱢ ᱠᱚᱜᱮ ᱥᱮᱴᱮᱨᱚᱜ ᱢᱟ, ᱧᱮᱞ ᱢᱟ ᱚᱠᱟ ᱞᱮᱠᱟ ᱦᱩᱭ ᱥᱟᱹᱛᱚᱜ ᱠᱟᱱᱟ᱾ ᱟᱨ ᱡᱟᱦᱟᱸᱭ ᱠᱚ ᱱᱟᱜ ᱵᱟᱯᱮ ᱧᱮᱞ ᱟᱠᱟᱫ ᱛᱟᱵᱚᱱ ᱱᱚᱣᱟ ᱢᱟᱲᱟᱝ ᱫᱷᱟᱣᱟᱜ ᱱᱮᱣᱛᱟ ᱜᱤᱨᱟᱹ ᱵᱷᱤᱰᱤᱭᱳ, ᱚᱱᱟ ᱱᱮᱣᱛᱟ ᱜᱤᱨᱟᱹ ᱵᱷᱤᱰᱤᱭᱳ ᱨᱮᱫᱚ ᱟᱞᱟᱜᱽ ᱟᱞᱟᱜᱽ ᱟᱹᱛᱩ ᱨᱮᱱᱟᱜ ᱜᱮ ᱢᱮᱱᱟᱜ ᱟᱠᱟᱫ᱾ ᱚᱸᱰᱮ ᱦᱚᱸ 25-30ᱴᱤ ᱯᱞᱟᱥ ᱜᱮ ᱢᱮᱱᱟᱜ ᱟᱠᱟᱫ, ᱟᱨ ᱱᱚᱣᱟ ᱛᱮᱦᱮᱧᱟᱜ ᱱᱮᱣᱛᱟ ᱜᱤᱨᱟᱹ ᱵᱷᱤᱰᱤᱭᱳ ᱨᱮᱦᱚᱸ 30 ᱯᱞᱟᱥ ᱟᱹᱛᱩ ᱨᱮᱱᱟᱜ ᱜᱮ ᱢᱮᱱᱟᱜ ᱟᱠᱟᱫ᱾ ᱛᱚ ᱴᱷᱤᱠ ᱜᱮᱭᱟ, ᱵᱷᱤᱰᱤᱭᱳ ᱠᱚ ᱧᱮᱞ ᱠᱟᱛᱮ ᱚᱠᱟ ᱞᱮᱠᱟ ᱯᱮ ᱵᱩᱡᱷᱟᱹᱣ ᱠᱮᱫᱼᱟ, ᱚᱱᱟ ᱫᱚ ᱠᱚᱢᱮᱱᱴ ᱠᱟᱛᱮ ᱜᱮ ᱞᱟᱹᱭ ᱛᱟᱵᱚᱱ ᱯᱮ᱾ ᱟᱨ ᱡᱟᱦᱟᱸᱭ ᱠᱷᱚᱱᱟᱜ ᱡᱩᱫᱤ ᱱᱚᱝᱠᱟ ᱜᱮ ᱢᱟᱱᱮ ᱡᱮ ᱡᱟᱦᱟᱨ ᱟᱹᱛᱩ ᱨᱮᱱᱟᱜ ᱛᱟᱵᱚᱱ ᱱᱚᱣᱟ ᱢᱟᱜ ᱢᱚᱬᱮ ᱫᱚᱥᱚᱱ ᱡᱤᱞ ᱡᱚᱢ ᱠᱷᱚᱱᱟᱜ ᱱᱚᱝᱠᱟ ᱜᱮ ᱡᱩᱫᱤ ᱯᱳᱥᱴ ᱥᱟᱱᱟ ᱵᱚᱱᱟ, ᱮᱱᱠᱷᱟᱱ ᱫᱚ ᱯᱳᱥᱴ ᱛᱟᱵᱚᱱ ᱯᱮ᱾ ᱰᱤᱥᱠᱨᱤᱯᱥᱚᱱ ᱨᱮ ᱞᱤᱝᱠ ᱢᱮᱱᱟᱜ ᱟᱠᱟᱫ ᱛᱟᱵᱚᱱ, ᱯᱷᱮᱥᱵᱩᱠ ᱟᱨ ᱤᱱᱥᱴᱟᱜᱨᱟᱢ ᱞᱤᱝᱠ ᱚᱸᱰᱮ ᱱᱟᱦᱟᱜ ᱞᱤᱧ ᱮᱢ ᱠᱟᱜᱼᱟ ᱛᱟᱵᱚᱱ, ᱟᱵᱚ ᱫᱤᱥᱚᱢ ᱦᱚᱲ ᱠᱷᱚᱱᱟᱜ ᱵᱚ ᱥᱚᱫᱚᱨ ᱟᱠᱚᱣᱟ᱾ ᱛᱚ ᱴᱷᱤᱠ ᱜᱮᱭᱟ, ᱛᱮᱦᱮᱧᱟᱜ ᱵᱷᱤᱰᱤᱭᱳ ᱫᱚ ᱱᱤᱝᱠᱟᱹ ᱫᱷᱟᱨᱟ ᱜᱮ᱾ ᱛᱚ ᱥᱟᱱᱟᱢ ᱠᱚᱜᱮ ᱟᱹᱞᱤᱧ ᱯᱟᱦᱴᱟ ᱥᱮᱫ ᱠᱷᱚᱱ ᱢᱩᱪᱟᱹᱫ ᱨᱮ ᱥᱟᱹᱜᱩᱱ ᱡᱚᱦᱟᱨ᱾